ᱡᱚᱦᱟᱨ, ᱤᱧ ᱜᱟᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱱᱤᱛ ᱵᱚᱱ ᱧᱮᱞ ᱮᱫᱟ ᱫᱷᱟᱹᱨᱛᱤ ᱨᱮᱱᱟᱜ ᱠᱷᱚᱵᱚᱨ, ᱜᱞᱳᱵᱟᱞ ᱟᱯᱰᱮᱴ᱾ ᱢᱤᱫ ᱨᱤᱯᱳᱨᱴ ᱠᱷᱚᱱ ᱵᱟᱲᱟᱭ ᱧᱟᱢ ᱟᱠᱟᱱᱟ, 50 ᱠᱷᱚᱱ ᱦᱚᱸ ᱡᱟᱹᱥᱛᱤ ᱴᱮᱨᱚᱨᱤᱥᱴ ᱚᱨᱜᱟᱱᱟᱭᱡᱮᱥᱚᱱ ᱦᱚᱲ ᱠᱚ ᱨᱤᱠᱨᱩᱴ ᱮᱫ ᱠᱚᱣᱟ, ᱴᱨᱮᱱᱤᱝ ᱦᱚᱸᱠᱚ ᱮᱢᱟ ᱠᱚ ᱠᱟᱱᱟ, ᱦᱩᱰᱤᱧ ᱦᱩᱰᱤᱧ ᱜᱤᱫᱽᱨᱟᱹ ᱦᱚᱸ ᱴᱨᱮᱱᱤᱝ ᱠᱚ ᱮᱢᱟ ᱠᱚ ᱠᱟᱱᱟ᱾ 15 ᱜᱚᱴᱟᱝ ᱫᱤᱥᱚᱢ ᱨᱮᱱᱟᱜ 58 ᱜᱚᱴᱟᱝ ᱞᱮᱠᱟ ᱴᱮᱨᱚᱨᱤᱥᱴ ᱚᱨᱜᱟᱱᱟᱭᱡᱮᱥᱚᱱ 15 ᱥᱮᱨᱢᱟ ᱠᱷᱚᱱ ᱦᱚᱸ ᱠᱚᱢ ᱩᱢᱮᱨᱟᱱ ᱜᱤᱫᱽᱨᱟᱹ ᱠᱚ ᱨᱤᱠᱨᱩᱴ ᱮᱫ ᱠᱚᱣᱟ ᱠᱚ ᱴᱮᱨᱚᱨᱤᱥᱴ ᱚᱨᱜᱟᱱᱟᱭᱡᱮᱥᱚᱱ ᱨᱮ ᱥᱮᱞᱮᱫ ᱞᱟᱹᱜᱤᱫ᱾ ᱤᱥᱞᱟᱢ ᱠᱷᱚᱵᱚᱨ ᱢᱮᱱᱛᱮ ᱡᱟᱦᱟᱸ ᱠᱟᱣᱩᱱᱴᱟᱨ ᱴᱮᱨᱚᱨᱤᱡᱚᱢ ᱮᱡᱮᱱᱥᱤ ᱢᱮᱱᱟᱜᱼᱟ ᱤᱭᱩᱱᱟᱭᱴᱮᱰ ᱥᱴᱮᱴᱥ ᱟᱨ ᱤᱭᱩᱨᱳᱯ ᱨᱮ, ᱩᱱᱠᱩ ᱠᱚ ᱞᱟᱹᱭ ᱟᱠᱟᱫᱟ ᱮᱥᱤᱭᱟ ᱟᱨ ᱟᱯᱷᱨᱤᱠᱟ ᱢᱚᱦᱟᱫᱤᱥᱚᱢ ᱨᱮ ᱴᱮᱨᱚᱨᱤᱥᱴ ᱚᱨᱜᱟᱱᱟᱭᱡᱮᱥᱚᱱ ᱟᱹᱰᱤᱜᱟᱱ ᱦᱚᱲ ᱟᱨ ᱦᱩᱰᱤᱧ ᱦᱩᱰᱤᱧ ᱜᱤᱫᱽᱨᱟᱹ ᱠᱚ ᱨᱤᱠᱨᱩᱴ ᱮᱫ ᱠᱚᱣᱟ ᱟᱠᱚᱣᱟᱜ ᱫᱷᱟᱨᱢᱤᱠ ᱯᱟᱴ ᱟᱨ ᱴᱨᱮᱱᱤᱝ ᱮᱢ ᱞᱟᱹᱜᱤᱫ᱾ ᱨᱤᱯᱳᱨᱴ ᱠᱷᱚᱱ ᱵᱟᱲᱟᱭ ᱧᱟᱢ ᱟᱠᱟᱱᱟ, Islamic State of Iraq and Syria ᱢᱮᱱᱛᱮ ᱡᱟᱦᱟᱸ ᱴᱮᱨᱚᱨᱤᱥᱴ ᱚᱨᱜᱟᱱᱟᱭᱡᱮᱥᱚᱱ ᱢᱮᱱᱟᱜ ᱠᱚᱣᱟ, ᱩᱱᱠᱩ 34 ᱜᱚᱴᱟᱝ ᱫᱤᱥᱚᱢ ᱨᱮ ᱦᱚᱲ ᱟᱨ ᱦᱩᱰᱤᱧ ᱦᱩᱰᱤᱧ ᱜᱤᱫᱽᱨᱟᱹ ᱠᱚ ᱨᱤᱠᱨᱩᱴ ᱮᱫ ᱠᱚᱣᱟ, ᱠᱟᱹᱢᱤ ᱠᱚ ᱮᱢᱟ ᱠᱚ ᱠᱟᱱᱟ, ᱴᱨᱮᱱᱤᱝ ᱠᱚ ᱮᱢᱟ ᱠᱚ ᱠᱟᱱᱟ, ᱟᱛᱚᱝᱠᱵᱟᱫ ᱠᱚ ᱪᱷᱩᱲᱭᱟᱹᱣ ᱮᱫᱟ᱾ ᱟᱯᱷᱨᱤᱠᱟ ᱢᱚᱦᱟᱫᱤᱥᱚᱢ ᱨᱮ 1987 ᱠᱷᱚᱱ ᱱᱤᱛ ᱫᱷᱟᱹᱵᱤᱡ ᱛᱮ ᱞᱚᱨᱰᱥ ᱨᱮᱡᱤᱥᱴᱮᱱᱥ ᱟᱨᱢᱤ ᱢᱮᱱᱛᱮ ᱡᱟᱦᱟᱸᱭ ᱡᱚᱝᱜᱤ ᱢᱮᱱᱟᱜ ᱠᱚᱣᱟ ᱭᱩᱜᱟᱱᱰᱟ ᱫᱤᱥᱚᱢ ᱨᱮ, ᱩᱱᱠᱩ 20,000 ᱠᱷᱚᱱ ᱦᱚᱸ ᱡᱟᱹᱥᱛᱤ ᱜᱤᱫᱽᱨᱟᱹ ᱠᱚ ᱠᱤᱰᱱᱮᱯ ᱠᱟᱫ ᱠᱚᱣᱟ ᱴᱮᱨᱚᱨᱤᱥᱴ ᱚᱨᱜᱟᱱᱟᱭᱡᱮᱥᱚᱱ ᱨᱮ ᱥᱮᱞᱮᱫ ᱟᱨ ᱴᱨᱮᱱᱤᱝ ᱮᱢ ᱞᱟᱹᱜᱤᱫ᱾ ᱟᱯᱷᱨᱤᱠᱟ ᱢᱚᱦᱟᱫᱤᱥᱚᱢ ᱨᱮᱱ ᱟᱨ ᱢᱤᱫ ᱴᱮᱨᱚᱨᱤᱥᱴ ᱚᱨᱜᱟᱱᱟᱭᱡᱮᱥᱚᱱ ᱵᱳᱠᱳ ᱦᱟᱨᱟᱢ ᱦᱚᱸ ᱟᱭᱢᱟ ᱜᱤᱫᱽᱨᱟᱹ ᱠᱚ ᱠᱤᱰᱱᱮᱯ ᱠᱟᱫ ᱠᱚᱣᱟ ᱱᱟᱭᱡᱮᱨᱤᱭᱟ ᱫᱤᱥᱚᱢ ᱨᱮ᱾ ᱚᱱᱟ ᱢᱩᱫᱽᱨᱮ 286 ᱜᱚᱴᱟᱝ ᱥᱠᱩᱞ ᱨᱮᱱ ᱛᱤᱨᱞᱟᱹ ᱠᱩᱲᱤ ᱜᱤᱫᱽᱨᱟᱹ ᱦᱚᱸ ᱢᱮᱱᱟᱜ ᱠᱚᱣᱟ, ᱡᱟᱦᱟᱸᱭ ᱪᱤᱵᱳᱠ ᱢᱮᱱᱛᱮ ᱢᱤᱫ ᱴᱚᱴᱷᱟ ᱠᱷᱚᱱ ᱮᱯᱨᱤᱞ 2014 ᱨᱮ ᱠᱤᱰᱱᱮᱯ ᱦᱚᱪᱚ ᱞᱮᱱᱟ ᱠᱚ ᱵᱳᱠᱳ ᱦᱟᱨᱟᱢ ᱴᱷᱮᱱ᱾ ᱟᱨᱦᱚᱸ ᱢᱟᱨᱪ 2018 ᱨᱮ 110 ᱜᱚᱴᱟᱝ ᱛᱤᱨᱞᱟᱹ ᱰᱟᱯᱪᱤ ᱢᱮᱱᱛᱮ ᱢᱤᱫ ᱴᱚᱴᱷᱟ ᱠᱷᱚᱱ ᱠᱤᱰᱱᱮᱯ ᱦᱚᱪᱚ ᱞᱮᱱᱟ ᱠᱚ ᱱᱩᱠᱩ ᱥᱚᱝᱜᱚᱴᱷᱚᱱ ᱴᱷᱮᱱ ᱜᱮ᱾ ᱱᱚᱣᱟ ᱨᱤᱯᱳᱨᱴ ᱠᱚ ᱮᱢ ᱟᱠᱟᱫᱟ ᱤᱥᱞᱟᱢ ᱠᱷᱚᱵᱚᱨ᱾ Islamic State of Iraq and Syria ᱡᱟᱦᱟᱸ ᱡᱚᱝᱜᱤ ᱥᱚᱝᱜᱚᱴᱷᱚᱱ ᱤᱨᱟᱠ ᱨᱮ ᱢᱮᱱᱟᱜ ᱠᱚᱣᱟ, ᱦᱟᱞᱮ ᱜᱮ 1000 ᱠᱷᱚᱱ ᱦᱚᱸ ᱡᱟᱹᱥᱛᱤ ᱜᱤᱫᱽᱨᱟᱹ ᱠᱚ ᱠᱤᱰᱱᱮᱯ ᱠᱟᱫ ᱠᱚᱣᱟ ᱥᱠᱩᱞ ᱠᱷᱚᱱ, ᱚᱲᱟᱜ ᱠᱷᱚᱱ, ᱟᱨᱚ ᱮᱴᱟᱜ ᱮᱴᱟᱜ ᱴᱚᱴᱷᱟ ᱠᱷᱚᱱ᱾ 800 ᱠᱷᱚᱱ 900 ᱜᱤᱫᱽᱨᱟᱹ ᱢᱚᱥᱩᱞ ᱴᱚᱴᱷᱟ ᱠᱷᱚᱱ ᱠᱤᱰᱱᱮᱯ ᱠᱟᱫ ᱠᱚᱣᱟ ᱠᱚ ᱨᱤᱞᱤᱡᱤᱭᱟᱥ ᱟᱨ ᱢᱤᱞᱤᱴᱟᱨᱤ ᱴᱨᱮᱱᱤᱝ ᱮᱢ ᱞᱟᱹᱜᱤᱫ᱾ ᱨᱤᱯᱳᱨᱴ ᱞᱮᱠᱟᱛᱮ ᱵᱟᱲᱟᱭ ᱧᱟᱢ ᱠᱟᱱᱟ, ᱱᱤᱛ ᱦᱚᱸ ᱜᱤᱫᱽᱨᱟᱹ ᱠᱚᱣᱟᱜ ᱠᱤᱰᱱᱮᱯᱤᱝ ᱪᱟᱞᱟᱜ ᱠᱟᱱᱟ᱾ ᱤᱥᱞᱟᱢᱤᱠ ᱥᱴᱮᱴ ᱡᱚᱝᱜᱤ ᱥᱚᱝᱜᱚᱴᱷᱚᱱ ᱠᱚᱱᱴᱨᱳᱞ ᱴᱚᱴᱷᱟ ᱨᱮᱜᱮ 5000 ᱠᱷᱚᱱ ᱦᱚᱸ ᱡᱟᱹᱥᱛᱤ ᱜᱤᱫᱽᱨᱟᱹ ᱠᱚ ᱡᱟᱱᱟᱢ ᱟᱠᱟᱱᱟ᱾ ᱱᱩᱠᱩ ᱥᱟᱱᱟᱢ ᱜᱤᱫᱽᱨᱟᱹ ᱜᱮ ᱨᱤᱠᱨᱩᱴ ᱠᱚᱣᱟ ᱠᱚ ᱢᱮᱱᱛᱮ ᱦᱚᱸ ᱵᱟᱲᱟᱭ ᱧᱟᱢᱚᱜ ᱠᱟᱱᱟ᱾ ᱤᱨᱟᱠ ᱟᱨ ᱥᱤᱨᱤᱭᱟ ᱫᱤᱥᱚᱢ ᱨᱮᱜᱮ 40,000 ᱞᱮᱠᱟ ᱵᱤᱫᱮᱥᱤ ᱠᱚ ᱥᱮᱞᱮᱫ ᱠᱟᱫ ᱠᱚᱣᱟ ᱤᱥᱞᱟᱢᱤᱠ ᱥᱴᱮᱴ ᱥᱚᱝᱜᱚᱴᱷᱚᱱ ᱨᱮ᱾ ᱩᱱᱠᱩ ᱢᱩᱫᱽᱨᱮ 12% ᱜᱮ ᱦᱩᱰᱤᱧ ᱜᱤᱫᱽᱨᱟᱹ ᱢᱮᱱᱟᱜ ᱠᱚᱣᱟ, ᱡᱟᱦᱟᱸᱭᱟᱜ ᱩᱢᱮᱨ 18 ᱠᱷᱚᱱ ᱦᱚᱸ ᱞᱟᱛᱟᱨ᱾ ᱟᱯᱷᱜᱟᱱᱤᱥᱛᱟᱱ ᱴᱚᱴᱷᱟ ᱨᱮᱦᱚᱸ ᱛᱟᱞᱤᱵᱟᱱ ᱡᱚᱝᱜᱤ ᱥᱚᱝᱜᱚᱴᱷᱚᱱ ᱟᱭᱢᱟ ᱜᱤᱫᱽᱨᱟᱹ ᱡᱟᱹᱥᱛᱤ ᱠᱟᱛᱮ ᱠᱚᱲᱟ ᱜᱤᱫᱽᱨᱟᱹ ᱠᱚ ᱨᱤᱠᱨᱩᱴ ᱮᱫ ᱠᱚᱣᱟ ᱠᱚ ᱟᱨ ᱴᱨᱮᱱᱤᱝ ᱠᱚ ᱮᱢᱟ ᱠᱚ ᱠᱟᱱᱟ ᱵᱳᱢ ᱯᱞᱟᱱᱴ ᱞᱟᱹᱜᱤᱫ ᱟᱨ ᱥᱩᱥᱟᱭᱤᱰ ᱵᱳᱢᱵᱤᱝ ᱦᱟᱸᱰᱮ ᱱᱟᱰᱮ ᱤᱫᱤ ᱞᱟᱹᱜᱤᱫ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱯᱟᱠᱤᱥᱛᱟᱱ ᱱᱤᱛ ᱡᱚᱝᱜᱤ ᱥᱚᱝᱜᱚᱴᱷᱚᱱ ᱨᱮᱱᱟᱜ ᱰᱮᱨᱟ ᱵᱮᱱᱟᱣ ᱟᱠᱟᱱᱟ᱾ ᱟᱭᱢᱟ ᱡᱚᱝᱜᱤ ᱥᱚᱝᱜᱚᱴᱷᱚᱱ ᱚᱸᱰᱮ ᱮᱠᱴᱤᱵᱷ ᱢᱮᱱᱟᱜ ᱠᱚᱣᱟ᱾ ᱠᱤᱪᱷᱤ ᱜᱟᱱ ᱡᱚᱝᱜᱤ ᱥᱚᱝᱜᱚᱴᱷᱚᱱ ᱰᱟᱭᱨᱮᱠᱴ ᱤᱱᱰᱤᱭᱟ ᱫᱤᱥᱚᱢ ᱦᱟᱢᱞᱟ ᱨᱮᱱᱟᱜ ᱪᱷᱚᱠ ᱠᱚ ᱵᱮᱱᱟᱣ ᱮᱫᱟ᱾ ᱡᱟᱦᱟᱸᱭ ᱴᱮᱨᱚᱨᱤᱥᱴ ᱚᱨᱜᱟᱱᱟᱭᱡᱮᱥᱚᱱ ᱮᱠᱴᱤᱵᱷ ᱢᱮᱱᱟᱜ ᱠᱚᱣᱟ, ᱯᱳᱭᱞᱳ ᱨᱮᱜᱮ ᱠᱟᱛᱷᱟᱧ ᱞᱟᱹᱭᱟ, ᱞᱚᱥᱠᱚᱨ ᱮ ᱛᱟᱭᱵᱟ, ᱱᱩᱠᱩ ᱟᱹᱰᱤ ᱮᱠᱴᱤᱵᱷ ᱜᱮᱭᱟ ᱠᱚ᱾ ᱱᱩᱠᱩ ᱨᱮᱱ ᱟᱢᱤᱨ ᱡᱟᱦᱟᱸᱭ ᱦᱮᱰ ᱢᱮᱱᱟᱭ ᱛᱟᱠᱚᱣᱟ, ᱦᱟᱯᱷᱤᱡ ᱢᱚᱦᱚᱢᱢᱚᱫ ᱥᱟᱭᱤᱫ, ᱩᱱᱤ ᱫᱚ ᱤᱱᱰᱤᱭᱟ ᱨᱮ ᱟᱹᱰᱤ ᱢᱳᱥᱴ ᱣᱟᱱᱴᱮᱰ ᱠᱟᱱᱟᱭ᱾ ᱱᱩᱠᱩ ᱥᱚᱝᱜᱚᱴᱷᱚᱱ ᱮᱠᱴᱤᱵᱷ ᱢᱮᱱᱟᱜ ᱠᱚᱣᱟ 1986 ᱠᱷᱚᱱ, ᱟᱨ ᱱᱩᱠᱩᱣᱟᱜ ᱜᱷᱟᱹᱴᱤ ᱯᱟᱠᱤᱥᱛᱟᱱ ᱨᱮ᱾ ᱱᱩᱠᱩᱣᱟᱜ ᱢᱳᱴᱤᱵᱷ, ᱡᱟᱦᱟᱸ ᱱᱩᱠᱩᱣᱟᱜ ᱴᱟᱨᱜᱮᱴ ᱢᱮᱱᱟᱜᱼᱟ, ᱚᱱᱟ ᱡᱟᱢᱢᱩ ᱠᱟᱥᱢᱤᱨ ᱡᱟᱦᱟᱸ ᱴᱚᱴᱷᱟ ᱢᱮᱱᱟᱜᱼᱟ, ᱚᱸᱰᱮ ᱤᱱᱰᱤᱭᱟ ᱠᱷᱚᱱ ᱚᱪᱚᱜ ᱠᱟᱛᱮ ᱯᱟᱠᱤᱥᱛᱟᱱ ᱨᱮᱠᱚ ᱥᱮᱞᱮᱫᱟ᱾ ᱱᱩᱠᱩ ᱡᱟᱦᱟᱸ ᱮᱠᱴᱤᱵᱷ ᱢᱮᱱᱟᱜ ᱠᱚᱣᱟ ᱡᱟᱦᱟᱸ ᱨᱤᱡᱤᱱ ᱠᱚᱨᱮ, ᱯᱟᱠᱤᱥᱛᱟᱱ, ᱤᱱᱰᱤᱭᱟ, ᱟᱯᱷᱜᱟᱱᱤᱥᱛᱟᱱ, ᱤᱭᱩᱱᱟᱭᱴᱮᱰ ᱥᱴᱮᱴᱥ ᱟᱨ ᱵᱟᱝᱞᱟᱫᱮᱥ, ᱱᱚᱣᱟ ᱢᱚᱬᱮ ᱜᱚᱴᱟᱝ ᱫᱤᱥᱚᱢ ᱨᱮ ᱟᱹᱰᱤ ᱜᱟᱱ ᱜᱮ ᱮᱠᱴᱤᱵᱷ ᱢᱮᱱᱟᱜ ᱠᱚᱣᱟ ᱱᱩᱠᱩ ᱞᱚᱥᱠᱚᱨ ᱮ ᱛᱟᱭᱵᱟ ᱡᱚᱝᱜᱤ ᱥᱚᱝᱜᱚᱴᱷᱚᱱ᱾ ᱡᱟᱦᱟᱸ ᱢᱟᱨᱟᱝ ᱢᱟᱨᱟᱝ ᱦᱟᱢᱞᱟ ᱠᱚ ᱪᱟᱞᱟᱣ ᱞᱮᱫᱟ, ᱚᱱᱟ ᱫᱚ ᱡᱟᱢᱢᱩ ᱠᱟᱥᱢᱤᱨ ᱨᱮ ᱢᱤᱫ ᱦᱟᱢᱞᱟ ᱠᱚ ᱪᱟᱞᱟᱣ ᱞᱮᱫᱟ, ᱟᱹᱰᱤ ᱢᱟᱨᱟᱝ ᱦᱟᱢᱞᱟ ᱛᱟᱦᱮᱸ ᱠᱟᱱᱟ᱾ ᱰᱤᱥᱮᱢᱵᱚᱨ 2000 ᱨᱮ ᱢᱤᱫ ᱴᱮᱨᱚᱨᱤᱥᱴ ᱮᱴᱟᱠ ᱡᱟᱦᱟᱸ ᱤᱱᱰᱤᱭᱟ ᱨᱮᱱᱟᱜ ᱨᱮᱰ ᱯᱷᱳᱨᱴ ᱨᱮ ᱦᱩᱭ ᱞᱮᱱᱟ, ᱚᱸᱰᱮ ᱦᱚᱸ ᱱᱩᱠᱩ ᱞᱚᱥᱠᱚᱨ ᱮ ᱛᱟᱭᱵᱟ ᱠᱚ ᱛᱟᱦᱮᱸ ᱞᱮᱱᱟ᱾ 2001 ᱤᱱᱰᱤᱭᱟᱱ ᱯᱟᱨᱞᱟᱢᱮᱱᱴ ᱦᱟᱢᱞᱟ ᱠᱚ ᱪᱟᱞᱟᱣ ᱞᱮᱫᱟ ᱱᱩᱠᱩ ᱞᱚᱥᱠᱚᱨ ᱮ ᱛᱟᱭᱵᱟ ᱜᱮ᱾ 2005 ᱨᱮ ᱫᱤᱞᱞᱤ ᱵᱚᱢᱵᱤᱝᱥ ᱡᱟᱦᱟᱸ ᱵᱚᱢ ᱵᱞᱟᱥᱴ ᱦᱩᱭ ᱞᱮᱱᱟ, ᱚᱸᱰᱮ ᱦᱚᱸ ᱱᱩᱠᱩ ᱠᱚ ᱛᱟᱦᱮᱸ ᱠᱟᱱᱟ᱾ ᱟᱨ ᱡᱷᱚᱛᱚ ᱠᱷᱚᱱ ᱢᱟᱨᱟᱝ ᱦᱟᱢᱞᱟ ᱢᱩᱢᱵᱟᱭ ᱮᱴᱟᱠ 2008 26/11 ᱡᱟᱦᱟᱸ ᱠᱚ ᱞᱟᱹᱭᱟ, ᱚᱸᱰᱮ ᱦᱚᱸ ᱱᱩᱠᱩ ᱞᱚᱥᱠᱚᱨ ᱮ ᱛᱟᱭᱵᱟ ᱜᱮᱠᱚ ᱛᱟᱦᱮᱸ ᱠᱟᱱᱟ᱾ ᱤᱱᱟᱹ ᱛᱟᱭᱚᱢ ᱢᱮᱱᱟᱜ ᱠᱚᱣᱟ ᱡᱮᱭᱥ ᱮ ᱢᱚᱦᱚᱢᱢᱚᱫ, ᱱᱩᱠᱩ ᱦᱚᱸ ᱟᱹᱰᱤ ᱮᱠᱴᱤᱵᱷ ᱜᱮᱭᱟ ᱠᱚ ᱤᱱᱰᱤᱭᱟ ᱨᱮ᱾ ᱱᱩᱠᱩ ᱨᱮᱱ ᱞᱤᱰᱟᱨ ᱢᱮᱱᱟᱭᱟ ᱢᱚᱣᱞᱟᱱᱟ ᱢᱟᱥᱩᱫ ᱟᱡᱦᱟᱨ᱾ ᱱᱩᱠᱩ ᱥᱚᱝᱜᱚᱴᱷᱚᱱ ᱮᱠᱴᱤᱵᱷ ᱢᱮᱱᱟᱜ ᱠᱚᱣᱟ 2000 ᱠᱷᱚᱱ, ᱟᱨ ᱱᱩᱠᱩᱣᱟᱜ ᱦᱮᱰᱠᱩᱣᱟᱴᱟᱨ ᱫᱚ ᱵᱟᱦᱟᱣᱟᱞᱯᱩᱨ, ᱡᱟᱦᱟᱸ ᱯᱟᱠᱤᱥᱛᱟᱱ ᱫᱤᱥᱚᱢ ᱨᱮ ᱢᱮᱱᱟᱜᱼᱟ᱾ ᱱᱩᱠᱩᱣᱟᱜ ᱡᱟᱦᱟᱸ ᱢᱟᱨᱟᱝ ᱢᱟᱨᱟᱝ ᱦᱟᱢᱞᱟ ᱢᱮᱱᱟᱜ ᱛᱟᱠᱚ, ᱤᱱᱰᱤᱭᱟᱱ ᱯᱟᱨᱞᱟᱢᱮᱱᱴ 2001 ᱨᱮ ᱦᱟᱢᱞᱟ ᱞᱮᱫᱟ ᱠᱚ, ᱞᱚᱥᱠᱚᱨ ᱮ ᱛᱟᱭᱵᱟ ᱥᱟᱞᱟᱜ ᱚᱱᱟ ᱦᱟᱢᱞᱟ ᱠᱚ ᱪᱟᱞᱟᱣ ᱞᱮᱫᱟ᱾ ᱤᱱᱟᱹ ᱛᱟᱭᱚᱢ ᱥᱩᱥᱟᱭᱤᱰ ᱵᱚᱢᱵᱤᱝ ᱡᱟᱦᱟᱸ ᱯᱩᱞᱣᱟᱢᱟ ᱨᱮ ᱦᱩᱭ ᱞᱮᱱᱟ, ᱚᱸᱰᱮ 40 ᱜᱚᱴᱟᱝ ᱥᱤᱟᱨᱯᱤᱮᱯᱷ ᱡᱟᱣᱟᱱ ᱠᱚ ᱵᱚᱸᱜᱟ ᱛᱟᱞᱟ ᱞᱮᱱᱟ᱾ ᱤᱱᱟᱹ ᱛᱟᱭᱚᱢ ᱡᱟᱦᱟᱸ ᱡᱚᱝᱜᱤ ᱥᱚᱝᱜᱚᱴᱷᱚᱱ ᱢᱮᱱᱟᱜ ᱠᱚᱣᱟ, ᱩᱱᱠᱩ ᱫᱚ ᱦᱟᱨᱠᱟᱛ ᱩᱞ ᱡᱤᱦᱟᱫ ᱟᱞ ᱤᱥᱞᱟᱢᱤ᱾ ᱱᱩᱠᱩ ᱡᱟᱦᱟᱸᱭ ᱵᱟᱝᱞᱟᱫᱮᱥ ᱨᱮᱱ ᱦᱤᱭᱩᱢᱟᱱᱤᱥᱴ ᱢᱮᱱᱟᱭᱟ, ᱩᱱᱤ ᱪᱮᱛᱟᱱ, ᱡᱟᱦᱟᱸᱭ ᱯᱳᱭᱮᱴ ᱛᱟᱦᱮᱸ ᱠᱟᱱᱟ ᱥᱟᱢᱥᱩᱨ ᱨᱮᱦᱢᱟᱱ, ᱩᱱᱤ ᱪᱮᱛᱟᱱ ᱢᱤᱫ ᱦᱟᱢᱞᱟ ᱠᱚ ᱪᱟᱞᱟᱣ ᱞᱮᱫᱟ᱾ ᱚᱱᱟ ᱦᱚᱸ ᱟᱹᱰᱤ ᱢᱟᱨᱟᱝ ᱦᱟᱢᱞᱟ ᱛᱟᱦᱮᱸ ᱠᱟᱱᱟ᱾ ᱤᱱᱟᱹ ᱛᱟᱭᱚᱢ ᱵᱟᱝᱞᱟᱫᱮᱥ ᱨᱮᱱ ᱯᱨᱟᱭᱤᱢ ᱢᱤᱱᱤᱥᱴᱟᱨ ᱥᱮᱠᱷ ᱦᱟᱥᱤᱱᱟ ᱪᱮᱛᱟᱱ ᱦᱚᱸ ᱢᱤᱫ ᱦᱟᱢᱞᱟ ᱠᱚ ᱪᱟᱞᱟᱣ ᱞᱮᱫᱟ, ᱢᱮᱱᱠᱷᱟᱱ ᱵᱟᱠᱚ ᱜᱚᱡ ᱫᱟᱲᱮ ᱠᱟᱣᱫᱮᱭᱟ᱾ ᱚᱱᱟ ᱫᱚ ᱦᱟᱢᱞᱟ ᱠᱚ ᱪᱟᱞᱟᱣ ᱞᱮᱫᱟ 2000 ᱨᱮ᱾ ᱤᱱᱟᱹ ᱛᱟᱭᱚᱢ ᱜᱩᱡᱽᱨᱟᱴ ᱨᱮᱱ ᱡᱟᱦᱟᱸᱭ ᱦᱳᱢ ᱢᱤᱱᱤᱥᱴᱟᱨ ᱛᱟᱦᱮᱸ ᱠᱟᱱᱟ ᱦᱟᱨᱮᱱ ᱯᱟᱱᱰᱤᱭᱟ, ᱩᱱᱤ ᱜᱚᱡ ᱨᱮᱦᱚᱸ ᱱᱩᱠᱩ ᱜᱮᱠᱚ ᱛᱟᱦᱮᱸ ᱠᱟᱱᱟ, ᱦᱟᱨᱠᱟᱛ ᱩᱞ ᱡᱤᱦᱟᱫ ᱟᱞ ᱤᱥᱞᱟᱢᱤ᱾ ᱟᱢᱮᱨᱤᱠᱟᱱ ᱥᱮᱱᱴᱟᱨ ᱡᱟᱦᱟᱸ ᱠᱳᱞᱠᱟᱛᱟ ᱨᱮ ᱢᱮᱱᱟᱜᱼᱟ, 2002 ᱨᱮ ᱚᱸᱰᱮ ᱦᱚᱸ ᱢᱤᱫ ᱡᱚᱝᱜᱤ ᱦᱟᱢᱞᱟ ᱠᱚ ᱪᱟᱞᱟᱣ ᱞᱮᱫᱟ᱾ ᱵᱮᱝᱜᱟᱞᱩᱨᱩ ᱨᱮ 2008 ᱨᱮ ᱡᱟᱦᱟᱸ ᱥᱤᱨᱤᱭᱟᱞ ᱵᱞᱟᱥᱴ ᱦᱩᱭ ᱞᱮᱱᱟ, ᱚᱸᱰᱮ ᱦᱚᱸ ᱱᱩᱠᱩ ᱥᱚᱝᱜᱚᱴᱷᱚᱱ ᱠᱚ ᱛᱟᱦᱮᱸ ᱠᱟᱱᱟ᱾ ᱱᱩᱠᱩ ᱛᱤᱱᱟᱹᱜ ᱜᱟᱱ ᱥᱚᱝᱜᱚᱴᱷᱚᱱ ᱢᱮᱱᱟᱜ ᱠᱚᱣᱟ, ᱱᱩᱠᱩ ᱤᱱᱰᱤᱭᱟ ᱪᱮᱛᱟᱱ ᱟᱭᱢᱟ ᱦᱟᱢᱞᱟ ᱠᱚ ᱪᱟᱞᱟᱣ ᱠᱟᱫᱟ᱾ ᱟᱦᱢᱮᱫᱟᱵᱟᱫ ᱥᱤᱨᱤᱭᱟᱞ ᱵᱞᱟᱥᱴ ᱡᱟᱦᱟᱸ ᱦᱩᱭ ᱞᱮᱱᱟ 2008 ᱨᱮ, ᱚᱸᱰᱮ ᱦᱚᱸ ᱱᱩᱠᱩ ᱜᱮᱠᱚ ᱛᱟᱦᱮᱸ ᱠᱟᱱᱟ᱾ ᱤᱱᱟᱹ ᱛᱟᱭᱚᱢ 2008 ᱨᱮ ᱫᱤᱞᱞᱤ ᱵᱞᱟᱥᱴ ᱡᱟᱦᱟᱸ ᱦᱩᱭ ᱞᱮᱱᱟ, ᱥᱤᱨᱤᱭᱟᱞ ᱵᱞᱟᱥᱴ, ᱚᱸᱰᱮ ᱦᱚᱸ ᱱᱩᱠᱩ ᱡᱚᱝᱜᱤ ᱥᱚᱝᱜᱚᱴᱷᱚᱱ ᱜᱮᱠᱚ ᱛᱟᱦᱮᱸ ᱠᱟᱱᱟ᱾ ᱤᱱᱟᱹ ᱛᱟᱭᱚᱢ ᱢᱮᱱᱟᱜ ᱠᱚᱣᱟ ᱟᱞ ᱠᱟᱭᱫᱟ, ᱱᱩᱠᱩ ᱫᱚ ᱣᱟᱨᱞᱰ ᱣᱟᱭᱤᱰ ᱮᱠᱴᱤᱵᱷ ᱢᱮᱱᱟᱜ ᱠᱚᱣᱟ᱾ ᱱᱩᱠᱩ ᱨᱮᱱ ᱞᱤᱰᱟᱨ ᱡᱟᱦᱟᱸᱭ ᱟᱹᱰᱤ ᱯᱷᱮᱢᱟᱥ ᱩᱥᱟᱢᱟ ᱵᱤᱱ ᱞᱟᱫᱮᱱ ᱛᱟᱦᱮᱸ ᱠᱟᱱᱟᱭ, 1998 ᱠᱷᱚᱱ 2011 ᱫᱷᱟᱹᱵᱤᱡ ᱱᱩᱭ ᱮᱠᱴᱤᱵᱷ ᱛᱟᱦᱮᱸ ᱠᱟᱱᱟᱭ᱾ ᱟᱨ ᱱᱚᱣᱟ ᱥᱚᱝᱜᱚᱴᱷᱚᱱ ᱮᱠᱴᱤᱵᱷ ᱢᱮᱱᱟᱜᱼᱟ 1988 ᱠᱷᱚᱱ᱾ ᱱᱩᱠᱩᱣᱟᱜ ᱮᱠᱴᱤᱵᱷ ᱨᱤᱡᱤᱱ ᱣᱟᱨᱞᱰ ᱣᱟᱭᱤᱰ, ᱢᱮᱱᱠᱷᱟᱱ ᱜᱚᱴᱟ ᱫᱷᱟᱹᱨᱛᱤ ᱨᱮᱠᱚ ᱯᱟᱥᱱᱟᱣ ᱠᱟᱱᱟ ᱱᱩᱠᱩ ᱡᱚᱝᱜᱤ ᱥᱚᱝᱜᱚᱴᱷᱚᱱ᱾ ᱱᱩᱠᱩᱣᱟᱜ ᱡᱟᱦᱟᱸ ᱟᱨᱢᱤ ᱥᱟᱭᱤᱡᱽ ᱢᱮᱱᱟᱜᱼᱟ, ᱡᱟᱦᱟᱸᱭ 31,000 ᱠᱷᱚᱱ 57,000, ᱚᱱᱟ ᱠᱷᱚᱱ ᱦᱚᱸ ᱡᱟᱹᱥᱛᱤ ᱦᱩᱭ ᱫᱟᱲᱮᱭᱟᱜᱼᱟ᱾ ᱡᱟᱦᱟᱸ ᱢᱟᱨᱟᱝ ᱢᱟᱨᱟᱝ ᱦᱟᱢᱞᱟ ᱱᱩᱠᱩᱣᱟᱜ ᱢᱮᱱᱟᱜ ᱛᱟᱠᱚᱣᱟ, ᱭᱮᱢᱮᱱ ᱦᱳᱴᱮᱞ ᱨᱮ 1992 ᱨᱮ ᱯᱳᱭᱞᱳ ᱵᱳᱢ ᱵᱞᱟᱥᱴ ᱠᱚ ᱪᱟᱞᱟᱣ ᱞᱮᱫᱟ᱾ ᱣᱟᱨᱞᱰ ᱴᱨᱮᱰ ᱥᱮᱱᱴᱟᱨ ᱨᱮ ᱯᱳᱭᱞᱳ 1993 ᱨᱮ ᱱᱩᱠᱩ ᱜᱮᱠᱚ ᱦᱟᱢᱞᱟ ᱞᱮᱫᱟ᱾ ᱚᱱᱟ ᱦᱟᱢᱞᱟ ᱨᱮ ᱛᱩᱨᱩᱭ ᱜᱚᱴᱟᱝ ᱦᱚᱲ ᱠᱚ ᱜᱚᱡ ᱞᱮᱱᱟ, 1500 ᱠᱷᱚᱱ ᱦᱚᱸ ᱡᱟᱹᱥᱛᱤ ᱦᱚᱲ ᱜᱷᱟᱹᱞ ᱞᱮᱱᱟ ᱠᱚ᱾ ᱥᱮᱯᱴᱮᱢᱵᱚᱨ 11 ᱯᱮᱱᱴᱟᱜᱚᱱ ᱨᱮᱱᱟᱜ ᱫᱷᱟᱹᱨᱛᱤ ᱨᱮᱱᱟᱜ ᱡᱷᱚᱛᱚ ᱠᱷᱚᱱ ᱢᱟᱨᱟᱝ ᱮᱴᱟᱠ ᱡᱟᱦᱟᱸᱴᱟᱜ ᱵᱚᱱ ᱞᱟᱹᱭᱟ, ᱚᱱᱟ ᱱᱩᱠᱩ ᱟᱞ ᱠᱟᱭᱫᱟ ᱡᱚᱝᱜᱤ ᱥᱚᱝᱜᱚᱴᱷᱚᱱ ᱜᱮᱠᱚ ᱪᱟᱞᱟᱣ ᱞᱮᱫᱟ᱾ 3000 ᱞᱮᱠᱟ ᱟᱢᱮᱨᱤᱠᱟᱱ ᱦᱚᱲ ᱜᱚᱡ ᱜᱩᱨ ᱞᱮᱱᱟ ᱠᱚ, 25,000 ᱞᱮᱠᱟ ᱦᱚᱲ ᱤᱱᱡᱚᱨᱰ ᱞᱮᱱᱟ ᱠᱚ᱾ 2005 ᱨᱮ ᱞᱚᱱᱰᱚᱱ ᱵᱳᱢ ᱵᱞᱟᱥᱴ ᱡᱟᱦᱟᱸ ᱦᱩᱭ ᱞᱮᱱᱟ, ᱚᱸᱰᱮ 7000 ᱞᱮᱠᱟ ᱦᱚᱲ, 700 ᱞᱮᱠᱟ ᱦᱚᱲ ᱜᱷᱟᱹᱞ ᱞᱮᱱᱟ ᱠᱚ᱾ ᱤᱥᱞᱟᱢᱤᱠ ᱥᱴᱮᱴ ᱠᱷᱳᱨᱟᱥᱟᱱ ᱯᱨᱚᱵᱷᱤᱱᱥ, ᱱᱩᱠᱩ ᱦᱚᱸ ᱯᱟᱠᱤᱥᱛᱟᱱ ᱨᱮ ᱮᱠᱴᱤᱵᱷ ᱢᱮᱱᱟᱜ ᱠᱚᱣᱟ᱾ ᱱᱩᱠᱩ ᱨᱮᱱ ᱮᱢᱤᱨ ᱡᱟᱦᱟᱸᱭ ᱦᱮᱰ ᱢᱮᱱᱟᱭ, ᱩᱱᱤ ᱫᱚ ᱦᱟᱯᱷᱤᱡ ᱥᱟᱭᱤᱫ ᱠᱷᱟᱱ᱾ ᱟᱨᱚ ᱡᱟᱦᱟᱸᱭ ᱦᱮᱰ ᱢᱮᱱᱟᱜ ᱠᱚᱣᱟ, ᱟᱵᱫᱩᱞ ᱦᱟᱥᱤᱵ ᱞᱳᱜᱟᱨᱤ, ᱟᱵᱫᱩᱞ ᱨᱮᱦᱢᱟᱱ ᱜᱟᱞᱤᱵ, ᱱᱩᱠᱩ ᱮᱠᱴᱤᱵᱷ ᱢᱮᱱᱟᱜ ᱠᱚᱣᱟ 2015 ᱠᱷᱚᱱ᱾ ᱱᱩᱠᱩ ᱨᱮᱱ ᱡᱚᱝᱜᱤ ᱥᱚᱝᱜᱚᱴᱷᱚᱱ ᱥᱟᱭᱤᱡᱽ ᱢᱮᱱᱟᱜᱼᱟ 15,000 ᱯᱞᱟᱥ, ᱚᱱᱟ ᱠᱷᱚᱱ ᱦᱚᱸ ᱡᱟᱹᱥᱛᱤ ᱦᱩᱭ ᱫᱟᱲᱮᱭᱟᱜᱼᱟ ᱠᱚ᱾ ᱟᱨ ᱱᱩᱠᱩᱣᱟᱜ ᱦᱮᱰᱠᱩᱣᱟᱴᱟᱨ ᱟᱪᱤᱱ ᱰᱤᱥᱴᱨᱤᱠᱴ, ᱡᱟᱦᱟᱸ ᱟᱯᱷᱜᱟᱱᱤᱥᱛᱟᱱ ᱫᱤᱥᱚᱢ ᱨᱮ ᱢᱮᱱᱟᱜᱼᱟ᱾ ᱟᱨ ᱱᱩᱠᱩ ᱮᱠᱴᱤᱵᱷ ᱢᱮᱱᱟᱜ ᱠᱚᱣᱟ ᱟᱯᱷᱜᱟᱱᱤᱥᱛᱟᱱ, ᱛᱟᱡᱤᱠᱤᱥᱛᱟᱱ, ᱯᱟᱠᱤᱥᱛᱟᱱ ᱟᱨ ᱤᱱᱰᱤᱭᱟ ᱨᱮᱦᱚᱸ ᱮᱠᱴᱤᱵᱷ ᱢᱮᱱᱟᱜ ᱠᱚᱣᱟ ᱱᱩᱠᱩ᱾ ᱛᱟᱞᱤᱵᱟᱱ, ᱟᱯᱷᱜᱟᱱᱤᱥᱛᱟᱱ ᱥᱚᱨᱠᱟᱨ ᱡᱟᱦᱟᱸᱭ ᱠᱚ ᱪᱟᱞᱟᱣ ᱮᱫᱟ ᱱᱤᱛ, ᱩᱱᱠᱩ ᱦᱚᱸ ᱟᱹᱰᱤ ᱮᱠᱴᱤᱵᱷ ᱢᱮᱱᱟᱜ ᱠᱚᱣᱟ ᱯᱟᱠᱤᱥᱛᱟᱱ ᱨᱮ᱾ ᱢᱚᱦᱚᱢᱢᱚᱫ ᱩᱢᱮᱨ 1994 ᱠᱷᱚᱱ 2013 ᱱᱩᱭ ᱜᱮ ᱞᱤᱰᱟᱨ ᱮ ᱛᱟᱦᱮᱸ ᱠᱟᱱᱟᱭ᱾ ᱟᱨ ᱱᱤᱛ ᱡᱟᱦᱟᱸᱭ ᱞᱤᱰᱟᱨ ᱠᱚ ᱢᱮᱱᱟᱜ ᱠᱚᱣᱟ, ᱟᱠᱛᱟᱨ ᱢᱟᱱᱥᱩᱨ, ᱩᱱᱤ 15 ᱠᱷᱚᱱ 16 ᱫᱷᱟᱹᱵᱤᱡ ᱛᱟᱦᱮᱸ ᱠᱟᱱᱟᱭ᱾ ᱦᱤᱵᱟᱛᱩᱞᱞᱟ ᱟᱠᱷᱩᱱᱡᱟᱫᱟ 2016 ᱠᱷᱚᱱ ᱩᱱᱤ ᱜᱮ ᱢᱮᱱᱟᱭᱟ᱾ ᱟᱨ ᱱᱩᱠᱩ ᱡᱚᱝᱜᱤ ᱥᱚᱝᱜᱚᱴᱷᱚᱱ 1994 ᱠᱷᱚᱱ ᱮᱠᱴᱤᱵᱷ ᱢᱮᱱᱟᱜ ᱠᱚᱣᱟ᱾ ᱱᱩᱠᱩᱣᱟᱜ ᱥᱟᱭᱤᱡᱽ 75,000 ᱟᱨ ᱚᱱᱟ ᱠᱷᱚᱱ ᱦᱚᱸ ᱡᱟᱹᱥᱛᱤ ᱦᱩᱭ ᱫᱟᱲᱮᱭᱟᱜᱼᱟ᱾ ᱦᱮᱰᱠᱩᱣᱟᱴᱟᱨ ᱠᱟᱱᱫᱟᱦᱟᱨ ᱛᱟᱦᱮᱸ ᱠᱟᱱᱟ ᱟᱨ ᱱᱤᱛ ᱚᱱᱟ ᱠᱟᱵᱩᱞ ᱨᱮ ᱦᱮᱰᱠᱩᱣᱟᱴᱟᱨ ᱵᱮᱱᱟᱣ ᱟᱠᱟᱱ ᱛᱟᱠᱚᱣᱟ, 2021 ᱯᱨᱮᱡᱮᱱᱴ ᱠᱷᱚᱱ ᱢᱮᱱᱟᱜᱼᱟ᱾ ᱟᱨᱚ ᱡᱟᱦᱟᱸᱭ ᱮᱠᱴᱤᱵᱷ ᱢᱮᱱᱟᱜ ᱠᱚᱣᱟ ᱡᱚᱝᱜᱤ ᱱᱮᱴᱣᱟᱨᱠ, ᱦᱟᱠᱠᱟᱱᱤ ᱱᱮᱴᱣᱟᱨᱠ, ᱡᱟᱞᱟᱞᱩদ্দিᱱ ᱦᱟᱠᱠᱟᱱᱤ ᱩᱱᱠᱩ ᱨᱮᱱ ᱞᱤᱰᱟᱨ ᱠᱟᱱᱟᱭ᱾ ᱱᱩᱠᱩᱣᱟᱜ ᱥᱟᱭᱤᱡᱽ 4000 ᱠᱷᱚᱱ 15,000, ᱡᱟᱹᱥᱛᱤ ᱠᱟᱛᱮ ᱜᱮ ᱱᱩᱠᱩ ᱯᱟᱠᱤᱥᱛᱟᱱ ᱨᱮ ᱮᱠᱴᱤᱵᱷ ᱢᱮᱱᱟᱜ ᱠᱚᱣᱟ᱾ ᱟᱯᱷᱜᱟᱱ ᱥᱤᱵᱤᱞ ᱣᱟᱨ 1989 ᱠᱷᱚᱱ 1992 ᱫᱷᱟᱹᱵᱤᱡ ᱡᱟᱦᱟᱸ ᱦᱩᱭ ᱞᱮᱱᱟ, ᱚᱸᱰᱮ ᱱᱩᱠᱩ ᱛᱟᱦᱮᱸ ᱠᱟᱱᱟ ᱠᱚ᱾ ᱤᱱᱟᱹ ᱛᱟᱭᱚᱢ 1992 ᱠᱷᱚᱱ 2001 ᱟᱯᱷᱜᱟᱱ ᱥᱤᱵᱤᱞ ᱣᱟᱨ ᱨᱮᱦᱚᱸ ᱱᱩᱠᱩ ᱜᱮᱠᱚ ᱛᱟᱦᱮᱸ ᱠᱟᱱᱟ᱾ ᱛᱟᱞᱤᱵᱟᱱ ᱤᱱᱥᱟᱨᱡᱮᱱᱥᱤ ᱨᱮ ᱡᱟᱦᱟᱸ ᱦᱟᱢᱞᱟ ᱦᱩᱭ ᱞᱮᱱᱟ, ᱱᱩᱠᱩ ᱦᱟᱠᱠᱟᱱᱤ ᱱᱮᱴᱣᱟᱨᱠ ᱟᱹᱰᱤ ᱜᱟᱱ ᱜᱮ ᱮᱠᱴᱤᱵᱷ ᱠᱚ ᱛᱟᱦᱮᱸ ᱠᱟᱱᱟ ᱚᱸᱰᱮ᱾ ᱤᱱᱟᱹ ᱛᱟᱭᱚᱢ ᱢᱮᱱᱟᱜ ᱠᱚᱣᱟ ᱛᱮᱦᱨᱤᱠ-ᱤ-ᱛᱟᱞᱤᱵᱟᱱ, ᱱᱩᱠᱩ ᱯᱟᱠᱤᱥᱛᱟᱱ ᱨᱮᱱ ᱡᱚᱝᱜᱤ ᱥᱚᱝᱜᱚᱴᱷᱚᱱ᱾ ᱞᱤᱰᱟᱨ ᱢᱮᱱᱟᱭᱟ ᱵᱟᱭᱛᱩᱞᱞᱟᱦ ᱢᱮᱦᱥᱩᱫ, 2007 ᱠᱷᱚᱱ 2009 ᱫᱷᱟᱹᱵᱤᱡ ᱛᱟᱦᱮᱸ ᱠᱟᱱᱟᱭ᱾ ᱟᱨᱚ ᱡᱟᱦᱟᱸᱭ ᱡᱟᱦᱟᱸᱭ ᱞᱤᱰᱟᱨ ᱢᱮᱱᱟᱜ ᱠᱚᱣᱟ, ᱩᱱᱠᱩ ᱫᱚ ᱦᱟᱠᱤᱢᱩᱞᱞᱟ ᱢᱮᱦᱥᱩᱫ, ᱯᱷᱟᱡᱟᱞ ᱦᱟᱭᱟᱛ, ᱱᱩᱨ ᱣᱟᱞᱤ ᱢᱮᱦᱥᱩᱫ, ᱱᱤᱛ ᱩᱱᱤ ᱞᱤᱰᱟᱨ ᱢᱮᱱᱟᱭᱟ, ᱱᱩᱨ ᱣᱟᱞᱤ ᱢᱮᱦᱥᱩᱫ, ᱩᱱᱤᱜᱮ ᱱᱤᱛ ᱦᱮᱰ ᱢᱮᱱᱟᱭᱟ᱾ ᱱᱩᱠᱩ ᱥᱚᱝᱜᱚᱴᱷᱚᱱ ᱮᱠᱴᱤᱵᱷ ᱢᱮᱱᱟᱜ ᱠᱚᱣᱟ 2007 ᱠᱷᱚᱱ, ᱟᱨ ᱱᱩᱠᱩᱣᱟᱜ ᱦᱮᱰᱠᱩᱣᱟᱴᱟᱨ ᱤᱥᱴᱟᱨᱱ ᱟᱯᱷᱜᱟᱱᱤᱥᱛᱟᱱ ᱨᱮ᱾ ᱱᱩᱠᱩᱣᱟᱜ ᱥᱟᱭᱤᱡᱽ 2500 ᱠᱷᱚᱱ 6000, ᱚᱱᱟ ᱠᱷᱚᱱ ᱦᱚᱸ ᱡᱟᱹᱥᱛᱤ ᱦᱩᱭ ᱫᱟᱲᱮᱭᱟᱜᱼᱟ᱾ ᱱᱩᱠᱩᱣᱟᱜ ᱡᱟᱦᱟᱸ ᱦᱟᱢᱞᱟ ᱢᱮᱱᱟᱜᱼᱟ, ᱵᱮᱱᱟᱡᱤᱨ ᱵᱷᱩᱴᱴᱳ ᱡᱟᱦᱟᱸᱭ ᱯᱟᱠᱤᱥᱛᱟᱱ ᱨᱮᱱ ᱯᱨᱟᱭᱤᱢ ᱢᱤᱱᱤᱥᱴᱟᱨ ᱛᱟᱦᱮᱸ ᱠᱟᱱᱟ 2007 ᱨᱮ, ᱩᱱᱤ ᱜᱚᱡ ᱨᱮ ᱱᱩᱠᱩ ᱠᱚ ᱛᱟᱦᱮᱸ ᱠᱟᱱᱟ᱾ 2008 ᱰᱮᱨᱟ ᱤᱥᱢᱟᱤᱞ ᱠᱷᱟᱱ ᱥᱩᱥᱟᱭᱤᱰ ᱵᱚᱢᱵᱤᱝ ᱨᱮᱦᱚᱸ ᱱᱩᱠᱩ ᱛᱮᱦᱨᱤᱠ-ᱤ-ᱛᱟᱞᱤᱵᱟᱱ ᱯᱟᱠᱤᱥᱛᱟᱱ ᱜᱮᱠᱚ ᱛᱟᱦᱮᱸ ᱠᱟᱱᱟ᱾ 2011 ᱨᱮ 9th October 2000 school bus shooting ᱡᱟᱦᱟᱸ ᱱᱩᱠᱩ ᱜᱮ ᱢᱮᱱᱟᱜ ᱠᱚᱣᱟ᱾ ᱵᱟᱞᱳᱪᱤᱥᱛᱟᱱ ᱨᱮᱱ ᱞᱤᱰᱟᱨ ᱢᱮᱱᱟᱭᱟ ᱮᱛᱚ 1964 ᱨᱮ, ᱟᱨ ᱱᱩᱠᱩᱣᱟᱜ ᱢᱮᱱ ᱩᱫᱽᱫᱮᱥ ᱵᱟᱞᱳᱪᱤᱥᱛᱟᱱ ᱠᱟᱛᱮ ᱵᱷᱮᱜᱟᱨ, ᱱᱩᱠᱩᱣᱟᱜ ᱦᱮᱰᱠᱩᱣᱟᱴᱟᱨ ᱠᱟᱱᱫᱟᱦᱟᱨ, ᱟᱯᱷᱜᱟᱱᱤᱥᱛᱟᱱ᱾ 2000 ᱮᱠᱴᱤᱵᱷ ᱢᱮᱱᱟᱜ ᱠᱚᱣᱟ᱾ ᱱᱩᱠᱩ ᱟᱹᱰᱤ ᱥᱚᱝᱜᱚᱴᱷᱚᱱ ᱠᱟᱱᱟ ᱠᱚ᱾ ᱱᱩᱠᱩ ᱨᱮᱱ ᱞᱤᱰᱟᱨ ᱨᱤᱭᱟᱡᱽ ᱵᱟᱥᱨᱟ ᱮᱠᱴᱤᱵᱷ ᱢᱮᱱᱟᱜ ᱠᱚᱣᱟ 1996 ᱠᱷᱚᱱ᱾ ᱟᱨ ᱱᱩᱠᱩᱣᱟᱜ motive extermination of Shia community ᱡᱟᱦᱟᱸᱭ ᱢᱮᱱᱟᱜ ᱠᱚᱣᱟ, ᱩᱱᱠᱩ ᱚᱸᱰᱮ ᱯᱟᱠᱤᱥᱛᱟᱱ ᱨᱮ ᱚᱪᱚᱜ ᱱᱩᱠᱩᱣᱟᱜ ᱢᱮᱱ ᱩᱫᱽᱫᱮᱥᱥᱚ ᱢᱮᱱᱟᱜ ᱛᱟᱠᱚᱣᱟ᱾ ᱟᱨ ᱱᱩᱠᱩᱣᱟᱜ ᱦᱮᱰᱠᱩᱣᱟᱴᱟᱨ ᱟᱯᱷᱜᱟᱱᱤᱥᱛᱟᱱ ᱨᱮ᱾ ᱱᱩᱠᱩᱣᱟᱜ ᱮᱠᱴᱤᱵᱷ ᱨᱤᱡᱤᱱ ᱢᱮᱱᱟᱜᱼᱟ ᱡᱟᱹᱥᱛᱤ ᱠᱟᱛᱮ ᱯᱟᱠᱤᱥᱛᱟᱱ ᱟᱨ ᱟᱯᱷᱜᱟᱱᱤᱥᱛᱟᱱ ᱨᱮᱜᱮ᱾ ᱱᱩᱠᱩ ᱡᱟᱦᱟᱸ ᱢᱟᱨᱟᱝ ᱢᱟᱨᱟᱝ ᱦᱟᱢᱞᱟ ᱠᱚ ᱪᱟᱞᱟᱣ ᱠᱟᱫᱟ, ᱥᱨᱤᱞᱚᱝᱠᱟᱱ ᱠᱨᱤᱠᱮᱴ ᱴᱤᱢ ᱡᱟᱦᱟᱸ 2009 ᱨᱮᱠᱚ ᱪᱟᱞᱟᱣ ᱞᱮᱱᱟ, ᱩᱱᱠᱩ ᱪᱮᱛᱟᱱ ᱱᱩᱠᱩ ᱦᱟᱢᱞᱟ ᱠᱚ ᱪᱟᱞᱟᱣ ᱞᱮᱫᱟ᱾ ᱟᱯᱷᱜᱟᱱᱤᱥᱛᱟᱱ ᱟᱥᱩᱨᱟ ᱵᱳᱢᱵᱤᱝ ᱡᱟᱦᱟᱸ ᱟᱹᱰᱤ ᱢᱟᱨᱟᱝ ᱵᱳᱢ ᱵᱞᱟᱥᱴ ᱦᱩᱭ ᱞᱮᱱᱟ 2011 ᱨᱮ, ᱚᱸᱰᱮ ᱦᱚᱸ ᱱᱩᱠᱩ ᱠᱚ ᱛᱟᱦᱮᱸ ᱠᱟᱱᱟ᱾ ᱡᱟᱱᱩᱣᱟᱨᱤ 2013 ᱯᱟᱠᱤᱥᱛᱟᱱ ᱨᱮ ᱡᱟᱦᱟᱸ ᱵᱳᱢ ᱵᱞᱟᱥᱴ ᱦᱩᱭ ᱞᱮᱱᱟ, ᱚᱸᱰᱮ ᱦᱚᱸ ᱱᱩᱠᱩ ᱞᱚᱥᱠᱚᱨ-ᱮ-ᱡᱟᱝᱵᱤ ᱫᱚᱠᱚ ᱛᱟᱦᱮᱸ ᱠᱟᱱᱟ᱾ ᱮᱴᱚᱠ ᱵᱳᱢᱵᱤᱝ ᱨᱮ ᱡᱟᱦᱟᱸ 2015 ᱨᱮ ᱦᱩᱭ ᱞᱮᱱᱟ, ᱚᱸᱰᱮ ᱦᱚᱸ ᱱᱩᱠᱩ ᱜᱮᱠᱚ ᱛᱟᱦᱮᱸ ᱠᱟᱱᱟ᱾ ᱠᱚᱭᱰᱟ ᱯᱩᱞᱤᱥ ᱴᱨᱮᱱᱤᱝ ᱠᱚᱞᱮᱡᱽ ᱨᱮ ᱡᱟᱦᱟᱸ ᱦᱟᱢᱞᱟ ᱦᱩᱭ ᱞᱮᱱᱟ 2016 ᱨᱮ, ᱚᱸᱰᱮ ᱦᱚᱸ ᱱᱩᱠᱩ ᱡᱚᱝᱜᱤ ᱥᱚᱝᱜᱚᱴᱷᱚᱱ ᱜᱮᱠᱚ ᱛᱟᱦᱮᱸ ᱠᱟᱱᱟ ᱟᱨ 2019 ᱨᱮᱦᱚᱸ ᱱᱩᱠᱩ ᱜᱮᱠᱚ ᱛᱟᱦᱮᱸ ᱠᱟᱱᱟ᱾ ᱱᱤᱛ ᱤᱱᱰᱤᱭᱟ ᱱᱩᱠᱩ ᱡᱚᱝᱜᱤ ᱥᱚᱝᱜᱚᱴᱷᱚᱱ ᱟᱴᱚᱠ ᱨᱮ ᱟᱹᱰᱤᱜᱟᱱ ᱠᱩᱨᱩᱢᱩᱴᱩ ᱠᱚ ᱦᱟᱛᱟᱣ ᱮᱫᱟ᱾ ᱤᱱᱰᱤᱭᱟ ᱦᱚᱸ ᱛᱟᱭᱱᱚᱢ ᱨᱮ ᱵᱟᱹᱱᱩᱜ ᱠᱚᱣᱟ᱾ ᱫᱷᱟᱹᱨᱛᱤ ᱨᱮᱱ ᱥᱩᱯᱟᱨ ᱯᱟᱣᱟᱨ ᱯᱷᱳᱨᱥ ᱠᱚ ᱢᱩᱫᱽᱨᱮ ᱢᱮᱱᱟᱜ ᱠᱚᱣᱟ ᱤᱱᱰᱤᱭᱟ ᱦᱚᱸ᱾ ᱢᱤᱞᱤᱴᱟᱨᱤ ᱥᱴᱨᱮᱱᱛᱷ ᱨᱮᱱᱟᱜ ᱠᱟᱛᱷᱟ ᱡᱩᱫᱤ ᱵᱚᱱ ᱞᱟᱹᱭᱟ, ᱢᱤᱞᱤᱴᱟᱨᱤ ᱥᱴᱨᱮᱱᱛᱷ ᱨᱮᱱᱟᱜ ᱠᱟᱛᱷᱟ ᱡᱩᱫᱤ ᱵᱚᱱ ᱞᱟᱹᱭᱟ, ᱡᱚᱛᱚ ᱠᱷᱚᱱ ᱯᱟᱣᱟᱨᱯᱷᱩᱞ ᱟᱨᱢᱤ ᱥᱴᱨᱮᱱᱛᱷ ᱢᱮᱱᱟᱜ ᱠᱚᱣᱟ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ, ᱫᱚᱥᱟᱨ ᱨᱮ ᱢᱮᱱᱟᱜ ᱠᱚᱣᱟ ᱨᱟᱥᱤᱭᱟ ᱢᱤᱞᱤᱴᱟᱨᱤ ᱯᱷᱳᱨᱥ᱾ ᱛᱮᱥᱟᱨ ᱨᱮ ᱢᱮᱱᱟᱜ ᱠᱚᱣᱟ ᱪᱟᱭᱱᱟ ᱨᱮᱱ ᱢᱤᱞᱤᱴᱟᱨᱤ ᱯᱷᱳᱨᱥ, ᱩᱱᱠᱩ ᱛᱮᱥᱟᱨ ᱨᱮ ᱢᱮᱱᱟᱜ ᱠᱚᱣᱟ ᱡᱚᱛᱚ ᱠᱷᱚᱱ ᱯᱟᱣᱟᱨᱯᱷᱩᱞ ᱫᱷᱟᱹᱨᱛᱤ ᱨᱮ᱾ ᱟᱨ ᱤᱱᱟᱹ ᱛᱟᱭᱚᱢ ᱜᱮ ᱢᱮᱱᱟᱜ ᱠᱚᱣᱟ ᱤᱱᱰᱤᱭᱟ, ᱤᱱᱰᱤᱭᱟ ᱨᱮᱱ ᱢᱤᱞᱤᱴᱟᱨᱤ ᱯᱷᱳᱨᱥ ᱯᱩᱱᱟᱹᱜ ᱨᱮ ᱢᱮᱱᱟᱜ ᱠᱚᱣᱟ᱾ ᱯᱷᱤᱯᱛᱷ ᱨᱮ ᱢᱮᱱᱟᱜ ᱠᱚᱣᱟ ᱡᱟᱯᱟᱱ ᱨᱮᱱ ᱢᱤᱞᱤᱴᱟᱨᱤ ᱯᱷᱳᱨᱥ᱾ ᱛᱩᱨᱩᱭ ᱟᱱᱟᱝ ᱴᱷᱟᱶ ᱨᱮ ᱢᱮᱱᱟᱜ ᱠᱚᱣᱟ ᱥᱟᱣᱩᱛᱷ ᱠᱳᱨᱤᱭᱟ ᱨᱮᱱ ᱢᱤᱞᱤᱴᱟᱨᱤ ᱟᱨᱢᱤ ᱯᱷᱳᱨᱥ᱾ ᱟᱨ ᱮᱭᱟᱭ ᱟᱱᱟᱝ ᱴᱷᱟᱶ ᱨᱮ ᱢᱮᱱᱟᱜ ᱠᱚᱣᱟ ᱯᱷᱨᱟᱱᱥ ᱨᱮᱱ ᱯᱷᱟᱹᱫ ᱠᱚ᱾ ᱤᱭᱩᱱᱟᱭᱴᱮᱰ ᱠᱤᱝᱰᱚᱢ ᱢᱤᱞᱤᱴᱟᱨᱤ ᱯᱷᱳᱨᱥ ᱢᱮᱱᱟᱜ ᱠᱚᱣᱟ ᱤᱨᱟᱹᱞ ᱟᱱᱟᱝ ᱴᱷᱟᱶ ᱨᱮ᱾ ᱟᱨᱮ ᱟᱱᱟᱝ ᱴᱷᱟᱶ ᱨᱮ ᱢᱮᱱᱟᱜ ᱠᱚᱣᱟ ᱵᱨᱟᱡᱤᱞ ᱨᱮᱱ ᱢᱤᱞᱤᱴᱟᱨᱤ ᱯᱷᱳᱨᱥ᱾ 10 ᱟᱱᱟᱝ ᱴᱷᱟᱶ ᱨᱮ ᱢᱮᱱᱟᱜ ᱠᱚᱣᱟ ᱯᱟᱠᱤᱥᱛᱟᱱ ᱢᱤᱞᱤᱴᱟᱨᱤ ᱯᱷᱳᱨᱥ᱾ ᱮᱭᱟᱨ ᱯᱷᱳᱨᱥ ᱨᱮᱱᱟᱜ ᱠᱟᱛᱷᱟ ᱡᱩᱫᱤ ᱵᱚᱱ ᱞᱟᱹᱭᱟ, ᱣᱟᱨᱞᱰ ᱨᱮ ᱡᱚᱛᱚ ᱠᱷᱚᱱ ᱴᱚᱯ ᱥᱴᱨᱚᱝᱜᱮᱥᱴ ᱮᱭᱟᱨ ᱯᱷᱳᱨᱥ ᱯᱳᱭᱞᱳ ᱨᱮᱜᱮ ᱢᱮᱱᱟᱜ ᱠᱚᱣᱟ ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮᱱ ᱮᱭᱟᱨ ᱯᱷᱳᱨᱥ᱾ ᱱᱩᱠᱩ ᱜᱮ ᱡᱚᱛᱚ ᱠᱷᱚᱱ ᱯᱟᱣᱟᱨᱯᱷᱩᱞ ᱮᱭᱟᱨ ᱯᱷᱳᱨᱥ ᱠᱟᱱᱟ ᱠᱚ ᱫᱷᱟᱹᱨᱛᱤ ᱨᱮ᱾ ᱫᱚᱥᱟᱨ ᱨᱮ ᱢᱮᱱᱟᱜ ᱠᱚᱣᱟ ᱨᱟᱥᱤᱭᱟ ᱨᱮᱱ ᱮᱭᱟᱨ ᱯᱷᱳᱨᱥ᱾ ᱱᱩᱠᱩ ᱫᱚᱥᱟᱨ ᱨᱮ ᱢᱮᱱᱟᱜ ᱠᱚᱣᱟ ᱡᱚᱛᱚ ᱠᱷᱚᱱ ᱯᱟᱣᱟᱨᱯᱷᱩᱞ ᱮᱭᱟᱨ ᱯᱷᱳᱨᱥ ᱢᱩᱫᱽᱨᱮ᱾ ᱛᱮᱥᱟᱨ ᱨᱮ ᱢᱮᱱᱟᱜ ᱠᱚᱣᱟ ᱤᱥᱨᱟᱭᱮᱞ ᱫᱤᱥᱚᱢ ᱨᱮᱱ ᱮᱭᱟᱨ ᱯᱷᱳᱨᱥ᱾ ᱤᱱᱟᱹ ᱛᱟᱭᱚᱢ ᱜᱮ ᱢᱮᱱᱟᱜ ᱠᱚᱣᱟ ᱤᱱᱰᱤᱭᱟᱱ ᱮᱭᱟᱨ ᱯᱷᱳᱨᱥ, ᱯᱩᱱᱚᱜ ᱨᱮ ᱢᱮᱱᱟᱜ ᱠᱚᱣᱟ᱾ ᱱᱩᱠᱩ ᱦᱚᱸ ᱟᱹᱰᱤ ᱯᱟᱣᱟᱨᱯᱷᱩᱞ ᱮᱭᱟᱨ ᱯᱷᱳᱨᱥ ᱠᱟᱱᱟ ᱠᱚ ᱤᱱᱰᱤᱭᱟ ᱨᱮᱱ᱾ ᱯᱷᱤᱯᱛᱷ ᱨᱮ ᱢᱮᱱᱟᱜ ᱠᱚᱣᱟ ᱨᱚᱭᱟᱞ ᱮᱭᱟᱨ ᱯᱷᱳᱨᱥ, ᱢᱮᱱᱫᱚ ᱤᱭᱩᱱᱟᱭᱴᱮᱰ ᱠᱤᱝᱰᱚᱢ ᱨᱮᱱ ᱮᱭᱟᱨ ᱯᱷᱳᱨᱥ ᱡᱟᱦᱟᱸᱭ ᱢᱮᱱᱟᱜ ᱠᱚᱣᱟ, ᱩᱱᱠᱩ ᱯᱷᱤᱯᱛᱷ ᱨᱮ ᱢᱮᱱᱟᱜ ᱠᱚᱣᱟ, ᱢᱚᱬᱮ ᱟᱱᱟᱝ ᱴᱷᱟᱶ ᱨᱮ ᱢᱮᱱᱟᱜ ᱠᱚᱣᱟ᱾ ᱯᱤᱯᱞᱥ ᱞᱤᱵᱟᱨᱮᱥᱚᱱ ᱟᱨᱢᱤ, ᱢᱮᱱᱫᱚ ᱪᱟᱭᱱᱟ ᱨᱮᱱ ᱮᱭᱟᱨ ᱯᱷᱳᱨᱥ, ᱩᱱᱠᱩ ᱛᱩᱨᱩᱭ ᱟᱱᱟᱝ ᱴᱷᱟᱶ ᱨᱮ ᱢᱮᱱᱟᱜ ᱠᱚᱣᱟ᱾ ᱟᱨᱢᱤ ᱰᱤ ᱞᱟᱭᱟᱨ, ᱡᱟᱦᱟᱸ ᱯᱷᱨᱟᱱᱥ ᱫᱤᱥᱚᱢ ᱨᱮᱱ ᱮᱭᱟᱨ ᱯᱷᱳᱨᱥ ᱠᱟᱱᱟ ᱠᱚ, ᱩᱱᱠᱩ ᱮᱭᱟᱭ ᱟᱱᱟᱝ ᱴᱷᱟᱶ ᱨᱮ ᱢᱮᱱᱟᱜ ᱠᱚᱣᱟ᱾ ᱤᱱᱟᱹ ᱛᱟᱭᱚᱢ ᱜᱮ ᱢᱮᱱᱟᱜ ᱠᱚᱣᱟ ᱞᱩᱯᱷᱴᱣᱟᱯᱷᱮ, ᱱᱩᱠᱩ ᱡᱟᱨᱢᱟᱱᱤ ᱫᱤᱥᱚᱢ ᱨᱮᱱ ᱮᱭᱟᱨ ᱯᱷᱳᱨᱥ ᱠᱟᱱᱟ ᱠᱚ, ᱱᱩᱠᱩ ᱤᱨᱟᱹᱞ ᱟᱱᱟᱝ ᱴᱷᱟᱶ ᱨᱮ ᱢᱮᱱᱟᱜ ᱠᱚᱣᱟ ᱱᱩᱠᱩ ᱮᱭᱟᱨ ᱯᱷᱳᱨᱥ᱾ ᱤᱱᱟᱹ ᱛᱟᱭᱚᱢ ᱜᱮ ᱢᱮᱱᱟᱜ ᱠᱚᱣᱟ ᱚᱥᱴᱨᱮᱞᱤᱭᱟ ᱫᱤᱥᱚᱢ ᱨᱮᱱ ᱨᱚᱭᱟᱞ ᱚᱥᱴᱨᱮᱞᱤᱭᱟ ᱮᱭᱟᱨ ᱯᱷᱳᱨᱥ, ᱱᱩᱠᱩ ᱟᱨᱮ ᱟᱱᱟᱝ ᱴᱷᱟᱶ ᱨᱮ ᱢᱮᱱᱟᱜ ᱠᱚᱣᱟ ᱯᱟᱣᱟᱨᱯᱷᱩᱞ ᱮᱭᱟᱨ ᱯᱷᱳᱨᱥ ᱢᱩᱫᱽᱨᱮ᱾ ᱟᱨ ᱢᱩᱪᱟᱹᱫ ᱨᱮ 10 ᱟᱱᱟᱝ ᱴᱷᱟᱶ ᱨᱮ ᱢᱮᱱᱟᱜ ᱠᱚᱣᱟ ᱡᱟᱯᱟᱱ ᱨᱮᱱ ᱮᱭᱟᱨ ᱯᱷᱳᱨᱥ᱾ ᱱᱮᱵᱷᱤ ᱨᱮᱱᱟᱜ ᱠᱟᱛᱷᱟ ᱡᱩᱫᱤ ᱵᱚᱱ ᱞᱟᱹᱭᱟ, ᱴᱚᱯ 10 ᱱᱮᱵᱷᱤ, ᱡᱚᱛᱚ ᱠᱷᱚᱱ ᱪᱮᱛᱟᱱ ᱨᱮ ᱢᱮᱱᱟᱜ ᱠᱚᱣᱟ, ᱱᱩᱠᱩ ᱫᱚ 10th ᱨᱮ ᱢᱮᱱᱟᱜ ᱠᱚᱣᱟ, ᱛᱟᱭᱣᱟᱱ ᱨᱮᱱ ᱱᱮᱵᱷᱤ, ᱱᱩᱠᱩ 10th position ᱨᱮ ᱢᱮᱱᱟᱜ ᱠᱚᱣᱟ᱾ ᱟᱨ ᱱᱟᱭᱤᱱᱛᱷ, ᱟᱨᱮ ᱟᱱᱟᱝ ᱴᱷᱟᱶ ᱨᱮ ᱢᱮᱱᱟᱜ ᱠᱚᱣᱟ ᱤᱴᱟᱞᱤ, ᱤᱴᱟᱞᱤ ᱫᱤᱥᱚᱢ ᱨᱮᱱ ᱱᱮᱵᱷᱤ, ᱩᱱᱠᱩ ᱟᱨᱮ ᱟᱱᱟᱝ ᱴᱷᱟᱶ ᱨᱮ ᱢᱮᱱᱟᱜ ᱠᱚᱣᱟ᱾ ᱥᱟᱣᱩᱛᱷ ᱠᱳᱨᱤᱭᱟ ᱨᱮᱱ ᱱᱮᱵᱷᱤ ᱡᱟᱦᱟᱸᱭ ᱢᱮᱱᱟᱜ ᱠᱚᱣᱟ, ᱩᱱᱠᱩ ᱤᱨᱟᱹᱞ ᱟᱱᱟᱝ ᱴᱷᱟᱶ ᱨᱮ ᱢᱮᱱᱟᱜ ᱠᱚᱣᱟ, ᱤᱨᱟᱹᱞ ᱟᱱᱟᱝ ᱴᱷᱟᱶ ᱱᱩᱠᱩ ᱢᱳᱥᱴ ᱯᱟᱣᱟᱨᱯᱷᱩᱞ᱾ ᱟᱨ ᱤᱱᱰᱤᱭᱟ ᱢᱮᱱᱟᱜ ᱠᱚᱣᱟ ᱮᱭᱟᱭ ᱟᱱᱟᱝ ᱴᱷᱟᱶ ᱨᱮ, ᱱᱩᱠᱩ ᱮᱭᱟᱭ ᱟᱱᱟᱝ ᱴᱷᱟᱶ ᱨᱮ ᱢᱮᱱᱟᱜ ᱠᱚᱣᱟ ᱤᱱᱰᱤᱭᱟ᱾ ᱯᱷᱨᱟᱱᱥ ᱨᱮᱱ ᱱᱮᱵᱷᱤ ᱢᱮᱱᱟᱜ ᱠᱚᱣᱟ ᱛᱩᱨᱩᱭ ᱟᱱᱟᱝ ᱴᱷᱟᱶ ᱨᱮ᱾ ᱨᱚᱭᱟᱞ ᱱᱮᱵᱷᱤ, ᱱᱩᱠᱩ ᱡᱟᱦᱟᱸᱭ ᱤᱭᱩᱱᱟᱭᱴᱮᱰ ᱠᱤᱝᱰᱚᱢ ᱨᱮᱱ ᱱᱮᱵᱷᱤ ᱠᱟᱱᱟ ᱠᱚ, ᱱᱩᱠᱩ ᱢᱚᱬᱮ ᱟᱱᱟᱝ ᱴᱷᱟᱶ ᱨᱮ ᱢᱮᱱᱟᱜ ᱠᱚᱣᱟ᱾ ᱯᱩᱱᱚᱜ ᱨᱮ ᱢᱮᱱᱟᱜ ᱠᱚᱣᱟ ᱡᱟᱯᱟᱱ ᱨᱮᱱ ᱱᱮᱵᱷᱤ᱾ ᱪᱟᱭᱱᱟ ᱨᱮᱱ ᱱᱮᱵᱷᱤ ᱢᱮᱱᱟᱜ ᱠᱚᱣᱟ ᱛᱮᱥᱟᱨ ᱨᱮ᱾ ᱫᱚᱥᱟᱨ ᱨᱮ ᱢᱮᱱᱟᱜ ᱠᱚᱣᱟ ᱨᱟᱥᱤᱭᱟ ᱨᱮᱱ ᱱᱮᱵᱷᱤ᱾ ᱟᱨ ᱯᱩᱭᱞᱩ ᱨᱮᱜᱮ ᱢᱮᱱᱟᱜ ᱠᱚᱣᱟ ᱭᱩᱱᱟᱭᱴᱮᱰ ᱥᱴᱮᱴᱥ ᱨᱮᱱ ᱱᱮᱵᱷᱤ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ, ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱨᱩᱣᱟᱹᱲ ᱱᱟᱹᱧ ᱡᱤᱨᱟᱹᱣ ᱛᱟᱭᱚᱢ, ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱠᱳᱞ ᱥᱚᱨᱴᱮᱡᱽ ᱢᱮᱱᱫᱚ ᱠᱚᱭᱞᱟ ᱨᱮᱱᱟᱜ ᱟᱱᱟᱴ ᱠᱷᱟᱹᱛᱤᱨ ᱤᱞᱮᱠᱴᱨᱤᱥᱤᱴᱤ ᱠᱨᱟᱭᱥᱤᱥ ᱧᱮᱞ ᱧᱟᱢᱚᱜ ᱠᱟᱱᱟ ᱫᱤᱥᱚᱢ ᱨᱮ᱾ ᱵᱟᱱ ᱟᱨ ᱫᱟᱜ ᱡᱚᱢᱟᱭᱮᱛ ᱦᱩᱭ ᱠᱷᱟᱹᱛᱤᱨ ᱜᱮ ᱠᱚᱭᱞᱟ ᱨᱮᱱᱟᱜ ᱯᱨᱚᱰᱟᱠᱥᱚᱱ ᱠᱚᱢ ᱠᱟᱱᱟ ᱱᱤᱭᱟᱹ ᱥᱮᱨᱢᱟ᱾ ᱚᱱᱫᱷᱨᱚᱯᱨᱚᱫᱮᱥ ᱥᱚᱨᱠᱟᱨ ᱟᱸᱫᱮ ᱠᱚ ᱮᱢ ᱟᱠᱟᱫᱟ ᱟᱹᱭᱩᱵ 6 ᱴᱟᱲᱟᱝ ᱚᱠᱛᱚ ᱯᱚᱨᱮ ᱠᱷᱚᱱ ᱯᱚᱱᱚᱛ ᱨᱮᱱᱟᱜ ᱥᱟᱱᱟᱢ ᱚᱲᱟᱜ ᱨᱮ ᱮᱥᱤ, ᱮᱭᱟᱨ ᱠᱚᱱᱰᱤᱥᱚᱱ ᱚᱯᱷ ᱛᱟᱦᱮᱱᱟ, ᱪᱮᱫᱟᱜ ᱥᱮ ᱵᱟᱝ ᱩᱱᱟᱹᱜ ᱤᱞᱮᱠᱴᱨᱤᱥᱤᱴᱤ ᱥᱟᱯᱞᱟᱭ ᱵᱟᱝ ᱠᱚ ᱮᱢ ᱫᱟᱲᱮᱭᱟᱜ ᱠᱟᱱᱟ᱾ ᱨᱟᱡᱚᱥᱛᱷᱟᱱ ᱟᱨ ᱯᱟᱧᱡᱟᱵᱽ ᱥᱚᱨᱠᱟᱨ ᱦᱚᱸ ᱫᱤᱱᱟᱹᱢ 2-3 ᱴᱟᱲᱟᱝ ᱯᱟᱣᱟᱨ ᱠᱟᱴ ᱨᱮᱱᱟᱜ ᱠᱟᱛᱷᱟ ᱠᱚ ᱢᱮᱱ ᱟᱠᱟᱫᱟ᱾ ᱵᱤᱦᱟᱨ, ᱡᱷᱟᱲᱠᱷᱚᱸᱰ ᱨᱮᱱᱟᱜ ᱠᱤᱪᱷᱤ ᱠᱤᱪᱷᱤ ᱴᱚᱴᱷᱟ ᱠᱚᱨᱮ 5-6 ᱴᱟᱲᱟᱝ ᱫᱷᱟᱹᱵᱤᱡ ᱠᱟᱨᱮᱱᱴ ᱵᱟᱝ ᱛᱟᱦᱮᱱ ᱠᱟᱱᱟ᱾ ᱥᱩᱫᱷᱩ ᱤᱱᱰᱤᱭᱟ ᱨᱮᱫᱚ ᱵᱟᱝ, ᱜᱚᱴᱟ ᱫᱷᱟᱹᱨᱛᱤ ᱨᱮ ᱠᱚᱭᱞᱟ ᱨᱮᱱᱟᱜ ᱟᱱᱟᱴ ᱧᱮᱞ ᱧᱟᱢᱚᱜ ᱠᱟᱱᱟ᱾ ᱠᱤᱪᱷᱤ ᱢᱟᱦᱟ ᱢᱟᱲᱟᱝ ᱪᱟᱭᱱᱟ ᱫᱤᱥᱚᱢ ᱨᱮᱱᱟᱜ ᱟᱭᱢᱟ ᱴᱚᱴᱷᱟ ᱨᱮ ᱯᱟᱣᱟᱨ ᱠᱟᱴ ᱢᱮᱱᱫᱚ ᱠᱟᱨᱮᱱᱴ ᱵᱟᱝ ᱛᱟᱦᱮᱸ ᱠᱟᱱ ᱠᱷᱟᱹᱛᱤᱨ ᱟᱭᱢᱟ ᱦᱚᱲ ᱞᱤᱯᱷᱴ ᱛᱮᱠᱚ ᱟᱴᱚᱠ ᱞᱮᱱᱟ᱾ ᱪᱟᱭᱱᱟ ᱚᱥᱴᱨᱮᱞᱤᱭᱟ ᱴᱷᱮᱱ ᱠᱷᱚᱱ ᱠᱚᱭᱞᱟ ᱦᱟᱛᱟᱣ ᱠᱚ ᱵᱚᱱᱫ ᱟᱠᱟᱫᱟ, ᱠᱟᱨᱚᱱ ᱚᱥᱴᱨᱮᱞᱤᱭᱟ ᱫᱚ ᱰᱤᱢᱟᱱᱰ ᱞᱮᱫᱟ ᱪᱟᱭᱱᱟ ᱪᱮᱛᱟᱱ ᱠᱳᱨᱳᱱᱟ ᱵᱷᱟᱭᱨᱟᱥ ᱤᱫᱤ ᱠᱟᱛᱮ ᱤᱱᱠᱣᱟᱭᱨᱤ ᱦᱩᱭᱩᱜ ᱢᱟ᱾ ᱚᱱᱟ ᱯᱚᱨᱮ ᱠᱷᱚᱱ ᱜᱮ ᱪᱟᱭᱱᱟ ᱨᱮ ᱠᱚᱭᱞᱟ ᱨᱮᱱᱟᱜ ᱟᱱᱟᱴ ᱧᱮᱞ ᱧᱟᱢ ᱟᱠᱟᱱᱟ᱾ ᱪᱟᱭᱱᱟ ᱟᱨ ᱤᱱᱰᱤᱭᱟ ᱨᱮᱜᱮ ᱡᱚᱛᱚ ᱠᱷᱚᱱ ᱡᱟᱹᱥᱛᱤ ᱠᱚᱭᱞᱟ ᱵᱮᱱᱟᱜᱼᱟ᱾ ᱵᱟᱱᱟᱨ ᱫᱤᱥᱚᱢ ᱨᱮᱜᱮ ᱡᱚᱛᱚ ᱠᱷᱚᱱ ᱡᱟᱹᱥᱛᱤ ᱠᱚᱭᱞᱟ ᱵᱮᱵᱚᱦᱟᱨᱚᱜᱼᱟ ᱟᱨ ᱡᱚᱛᱚ ᱠᱷᱚᱱ ᱡᱟᱹᱥᱛᱤ ᱠᱚᱭᱞᱟ ᱦᱚᱸ ᱵᱟᱨᱦᱮ ᱫᱤᱥᱚᱢ ᱠᱷᱚᱱ ᱡᱟᱹᱥᱛᱤ ᱠᱤᱱ ᱠᱤᱨᱤᱧ ᱟᱹᱜᱩᱭᱟ ᱪᱟᱭᱱᱟ ᱟᱨ ᱤᱱᱰᱤᱭᱟ᱾ ᱱᱤᱱᱟᱹᱜ ᱜᱮ ᱠᱚᱭᱞᱟ ᱨᱮᱱᱟᱜ ᱰᱤᱢᱟᱱᱰ ᱱᱚᱣᱟ ᱵᱟᱨᱭᱟ ᱫᱤᱥᱚᱢ ᱨᱮ, ᱡᱟᱦᱟᱸ ᱠᱚᱭᱞᱟ ᱤᱱᱰᱤᱭᱟ ᱫᱤᱥᱚᱢ ᱨᱮ ᱵᱮᱵᱚᱦᱟᱨᱚᱜᱼᱟ, ᱚᱱᱟ ᱢᱩᱫᱽᱨᱮ 73% ᱠᱚᱭᱞᱟ ᱵᱮᱱᱟᱜᱼᱟ ᱤᱱᱰᱤᱭᱟ ᱨᱮ ᱟᱨ 27% ᱵᱟᱨᱦᱮ ᱫᱤᱥᱚᱢ ᱠᱷᱚᱱ ᱟᱹᱜᱩ ᱦᱩᱭᱩᱜ ᱛᱟᱠᱚᱣᱟ᱾ ᱫᱤᱥᱚᱢ ᱨᱮ ᱞᱚᱠᱰᱟᱣᱩᱱ ᱠᱷᱟᱹᱛᱤᱨ ᱤᱠᱳᱱᱚᱢᱤ ᱦᱚᱸ ᱟᱬᱜᱚ ᱞᱮᱱᱟ ᱟᱨ ᱯᱟᱣᱟᱨ ᱨᱮᱱᱟᱜ ᱰᱤᱢᱟᱱᱰ ᱦᱚᱸ ᱚᱱᱟ ᱠᱷᱟᱹᱛᱤᱨ ᱠᱚᱢ ᱞᱮᱱᱟ᱾ ᱞᱚᱠᱰᱟᱣᱩᱱ ᱨᱟᱠᱟᱵ ᱛᱟᱭᱱᱚᱢ ᱯᱟᱣᱟᱨ ᱟᱨ ᱤᱞᱮᱠᱴᱨᱤᱥᱤᱴᱤ ᱨᱮᱱᱟᱜ ᱰᱤᱢᱟᱱᱰ ᱦᱚᱸ ᱵᱟᱹᱲᱛᱤ ᱟᱠᱟᱱᱟ᱾ 70% ᱤᱞᱮᱠᱴᱨᱤᱥᱤᱴᱤ ᱛᱮᱭᱟᱨᱚᱜᱼᱟ ᱠᱚᱭᱞᱟ ᱛᱮ᱾ ᱵᱤᱫᱮᱥ ᱨᱮ ᱠᱚᱭᱞᱟ ᱨᱮᱱᱟᱜ ᱜᱚᱱᱚᱝ ᱵᱟᱹᱲᱛᱤᱜ ᱠᱟᱱ ᱠᱷᱟᱹᱛᱤᱨ ᱱᱤᱛ ᱵᱟᱨᱦᱮ ᱫᱤᱥᱚᱢ ᱠᱷᱚᱱ ᱡᱟᱹᱥᱛᱤ ᱠᱚᱭᱞᱟ ᱵᱟᱠᱚ ᱠᱤᱨᱤᱧ ᱮᱫᱟ ᱤᱱᱰᱤᱭᱟ᱾ ᱫᱤᱥᱚᱢ ᱨᱮ ᱵᱟᱱ ᱟᱨ ᱫᱟᱜ ᱡᱟᱹᱲᱤ ᱦᱩᱭ ᱟᱠᱟᱱ ᱠᱷᱟᱹᱛᱤᱨ ᱜᱮ ᱱᱤᱭᱟᱹ ᱥᱮᱨᱢᱟ ᱠᱚᱭᱞᱟ ᱨᱮᱱᱟᱜ ᱯᱨᱚᱰᱟᱠᱥᱚᱱ ᱠᱚᱢ ᱟᱠᱟᱱᱟ᱾ ᱚᱱᱟ ᱤᱫᱤ ᱠᱟᱛᱮ ᱴᱨᱟᱱᱥᱯᱳᱨᱴᱮᱥᱚᱱ ᱮᱯᱷᱮᱠᱴ ᱦᱚᱸ ᱦᱩᱭ ᱟᱠᱟᱱᱟ᱾ ᱰᱤᱭᱩ ᱢᱮᱱᱫᱚ ᱫᱷᱟᱨ ᱵᱟᱹᱠᱤ ᱤᱫᱤ ᱠᱟᱛᱮ ᱦᱚᱸ ᱠᱚᱭᱞᱟ ᱠᱳᱢᱯᱟᱱᱤ ᱠᱚ ᱥᱟᱞᱟᱜ ᱤᱥᱩ ᱪᱟᱞᱟᱜ ᱠᱟᱱᱟ ᱢᱚᱦᱟᱨᱟᱥᱴᱨᱚ, ᱨᱟᱡᱚᱥᱛᱷᱟᱱ, ᱛᱟᱢᱤᱞᱱᱟᱲᱩ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ ᱥᱚᱨᱠᱟᱨᱟᱜ᱾ ᱫᱤᱥᱚᱢ ᱨᱮᱱᱟᱜ 135 ᱜᱚᱴᱟᱝ ᱠᱚᱭᱞᱟ ᱯᱟᱣᱟᱨ ᱯᱞᱟᱱᱴ ᱢᱩᱫᱽᱨᱮ 108 ᱜᱚᱴᱟᱝ ᱨᱮᱜᱮ ᱠᱚᱭᱞᱟ ᱨᱮᱱᱟᱜ ᱟᱱᱟᱴ ᱧᱮᱞ ᱧᱟᱢ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱧᱮᱞᱚᱜ ᱠᱟᱱᱟ, ᱤᱞᱮᱠᱴᱨᱤᱥᱤᱴᱤ ᱯᱟᱣᱟᱨ ᱠᱟᱴ ᱟᱹᱰᱤᱜᱟᱱ ᱡᱟᱹᱥᱛᱤ ᱦᱩᱭ ᱫᱟᱲᱮᱭᱟᱜᱼᱟ ᱫᱤᱥᱚᱢ ᱨᱮ᱾ ᱢᱚᱦᱟᱨᱟᱥᱴᱨᱚ ᱥᱚᱨᱠᱟᱨ 13 ᱜᱚᱴᱟᱝ ᱯᱟᱣᱟᱨ ᱯᱞᱟᱱᱴ ᱠᱚ ᱵᱚᱱᱫ ᱟᱠᱟᱫᱟ ᱠᱚᱭᱞᱟ ᱨᱮᱱᱟᱜ ᱟᱱᱟᱴ ᱦᱩᱭ ᱠᱷᱟᱹᱛᱤᱨ᱾ ᱯᱟᱧᱡᱟᱵᱽ ᱨᱮᱱᱟᱜ ᱯᱮᱭᱟ ᱯᱟᱣᱟᱨ ᱯᱞᱟᱱᱴ ᱨᱮ ᱢᱚᱬᱮ ᱜᱚᱴᱟᱝ ᱛᱷᱟᱨᱢᱟᱞ ᱤᱭᱩᱱᱤᱴ ᱵᱚᱱᱫ ᱟᱠᱟᱱᱟ᱾ ᱠᱮᱨᱟᱞᱟ ᱨᱮ ᱯᱩᱱᱭᱟ ᱯᱟᱣᱟᱨ ᱯᱞᱟᱱᱴ ᱵᱚᱱᱫ ᱟᱠᱟᱱᱟ᱾ ᱵᱤᱦᱟᱨ ᱟᱨ ᱡᱷᱟᱲᱠᱷᱚᱸᱰ ᱨᱮ ᱟᱨᱦᱚᱸ ᱵᱟᱹᱲᱤᱡ ᱚᱵᱚᱥᱛᱟ᱾ ᱵᱤᱦᱟᱨ ᱥᱤᱨᱟᱹ ᱢᱚᱱᱛᱨᱤ ᱱᱤᱛᱤᱥ ᱠᱩᱢᱟᱨ ᱦᱚᱸ ᱚᱱᱟ ᱯᱚᱱᱚᱛ ᱨᱮ ᱯᱟᱣᱟᱨ ᱠᱟᱴ ᱦᱩᱭ ᱨᱮᱱᱟᱜ ᱠᱟᱛᱷᱟᱭ ᱢᱮᱱ ᱟᱠᱟᱫᱟ᱾ ᱦᱟᱯᱮᱱ ᱫᱤᱱ ᱫᱤᱞᱞᱤ, ᱦᱟᱨᱤᱭᱟᱱᱟ, ᱜᱩᱡᱽᱨᱟᱴ, ᱩᱛᱛᱚᱨ ᱯᱨᱚᱫᱮᱥ ᱨᱮᱦᱚᱸ ᱟᱭᱢᱟ ᱯᱟᱣᱟᱨ ᱠᱟᱴ ᱧᱮᱞ ᱫᱟᱲᱮᱭᱟᱜᱼᱟ᱾ ᱠᱚᱭᱞᱟ ᱨᱮᱱᱟᱜ ᱱᱤᱱᱟᱹᱜ ᱮᱴᱠᱮᱴᱚᱬᱮ ᱦᱩᱭ ᱠᱟᱛᱮ ᱨᱮᱦᱚᱸ ᱛᱟᱞᱢᱟ ᱥᱚᱨᱠᱟᱨ ᱠᱚ ᱞᱟᱹᱭᱫᱟ ᱡᱷᱚᱛᱚ ᱴᱷᱤᱠ ᱜᱮᱭᱟ᱾ ᱤᱭᱩᱱᱤᱭᱚᱱ ᱯᱟᱣᱟᱨ ᱢᱤᱱᱤᱥᱴᱟᱨ ᱟᱨ ᱠᱮ ᱥᱤᱝ ᱞᱟᱹᱭ ᱞᱮᱫᱟᱭ, ᱠᱚᱭᱞᱟ ᱟᱱᱟᱴ ᱨᱮᱱᱟᱜ ᱢᱟᱢᱞᱟ ᱫᱚ ᱮᱲᱮ ᱜᱮᱭᱟ᱾ ᱜᱮᱞ ᱠᱳᱢᱯᱟᱱᱤ ᱟᱨ ᱴᱟᱴᱟ ᱢᱩᱫᱽᱨᱮ ᱢᱤᱥᱠᱚᱢᱤᱭᱩᱱᱤᱠᱮᱥᱚᱱ ᱦᱩᱭ ᱠᱷᱟᱹᱛᱤᱨ ᱜᱮ ᱱᱚᱝᱠᱟ ᱮᱴᱠᱮᱴᱚᱬᱮ ᱦᱩᱭ ᱟᱠᱟᱱᱟ ᱢᱮᱱᱛᱮ ᱦᱚᱸᱭ ᱞᱟᱹᱭ ᱟᱠᱟᱫᱟ᱾ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱯᱟᱣᱟᱨ ᱢᱤᱱᱤᱥᱴᱟᱨ ᱟᱨ ᱠᱳᱞ ᱢᱤᱱᱤᱥᱴᱟᱨ ᱥᱟᱞᱟᱜ ᱧᱟᱯᱟᱢ ᱞᱮᱱᱟᱭ ᱱᱚᱣᱟ ᱤᱫᱤ ᱠᱟᱛᱮ᱾ ᱱᱤᱛ ᱡᱟᱦᱟᱸ ᱯᱚᱨᱤᱥᱛᱷᱤᱛᱤ, ᱥᱟᱱᱟᱢ ᱠᱚᱜᱮ ᱠᱚᱭᱞᱟ ᱵᱟᱫ ᱠᱟᱛᱮ ᱨᱤᱱᱤᱭᱩᱮᱵᱚᱞ ᱮᱱᱟᱨᱡᱤ ᱢᱮᱱᱫᱚ ᱥᱳᱞᱟᱨ ᱮᱱᱟᱨᱡᱤ, ᱣᱤᱱᱰ ᱮᱱᱟᱨᱡᱤ, ᱦᱟᱭᱰᱨᱳ ᱮᱱᱟᱨᱡᱤ, ᱴᱟᱭᱰᱟᱞ ᱮᱱᱟᱨᱡᱤ, ᱡᱤᱭᱳᱛᱷᱟᱨᱢᱟᱞ ᱮᱱᱟᱨᱡᱤ ᱟᱨ ᱵᱟᱭᱳᱢᱟᱥ ᱮᱱᱟᱨᱡᱤ ᱪᱮᱛᱟᱱ ᱵᱷᱚᱨᱥᱟ ᱫᱚᱦᱚ ᱦᱩᱭᱩᱜᱼᱟ᱾ ᱱᱤᱛ ᱱᱟᱣᱟ ᱱᱟᱣᱟ ᱴᱮᱠᱱᱳᱞᱚᱡᱤ ᱦᱤᱡᱩᱜ ᱠᱟᱱᱟ᱾ ᱥᱤᱠᱷᱱᱟᱹᱛ, ᱮᱰᱩᱠᱮᱥᱚᱱ ᱪᱮᱛᱟᱱ ᱵᱷᱚᱨᱥᱟ ᱵᱟᱝ ᱫᱚᱦᱚ ᱞᱮᱠᱷᱟᱱ ᱢᱟᱹᱱᱢᱤ ᱠᱚ ᱥᱟᱞᱟᱜ ᱫᱤᱥᱚᱢ ᱦᱚᱸ ᱞᱟᱦᱟᱱᱛᱤ ᱰᱟᱦᱟᱨ ᱥᱮᱫ ᱵᱟᱭ ᱪᱟᱞᱟᱣ ᱫᱟᱲᱮᱭᱟᱜᱼᱟ᱾ ᱫᱤᱥᱚᱢ ᱨᱮᱱᱟᱜ ᱡᱷᱚᱛᱚ ᱠᱷᱚᱱ ᱯᱚᱞᱤᱭᱩᱴᱮᱰ ᱥᱮᱦᱮᱨ ᱢᱩᱫᱽᱨᱮ ᱫᱤᱞᱞᱤ ᱦᱚᱸ ᱢᱮᱱᱟᱜᱼᱟ᱾ ᱫᱤᱱᱟᱹᱢ ᱫᱤᱞᱞᱤ ᱨᱮᱜᱮ 148, 148 ᱜᱚᱴᱟᱝ ᱦᱚᱲ ᱠᱚ ᱜᱩᱡᱩᱜ ᱠᱟᱱᱟ ᱯᱚᱞᱤᱭᱩᱥᱚᱱ ᱞᱮᱠᱟᱱᱟᱜ ᱮᱴᱠᱮᱴᱚᱬᱮ ᱤᱫᱤ ᱠᱟᱛᱮ᱾ ᱟᱨ ᱚᱱᱟ ᱠᱷᱟᱹᱛᱤᱨ ᱜᱮ ᱞᱮᱰ ᱞᱟᱭᱤᱴ ᱚᱱ ᱜᱟᱲᱤ ᱚᱯᱷ ᱠᱮᱢᱯᱮᱱ ᱦᱚᱸᱠᱚ ᱮᱛᱚᱦᱚᱵ ᱟᱠᱟᱫᱟ ᱫᱤᱞᱞᱤ ᱥᱚᱨᱠᱟᱨ᱾ ᱫᱤᱞᱞᱤ ᱨᱮ ᱛᱮᱦᱮᱧ ᱠᱷᱚᱱ ᱨᱮᱰ ᱞᱟᱭᱤᱴ ᱚᱱ ᱜᱟᱹᱰᱤ ᱚᱯᱷ ᱠᱮᱢᱯᱮᱱ ᱠᱚ ᱮᱛᱚᱦᱚᱵ ᱠᱮᱫᱟ ᱟᱢ ᱟᱫᱢᱤ ᱯᱟᱨᱴᱤ ᱥᱚᱨᱠᱟᱨ᱾ ᱚᱨᱵᱤᱱᱫ ᱠᱮᱡᱨᱤᱣᱟᱞ ᱥᱚᱨᱠᱟᱨ ᱠᱮᱞᱠᱩᱞᱮᱴ ᱠᱟᱛᱮ ᱠᱚ ᱞᱟᱹᱭ ᱟᱠᱟᱫᱟ, ᱱᱚᱣᱟ ᱠᱮᱢᱯᱮᱱ ᱛᱮ ᱫᱤᱞᱞᱤᱣᱟᱜ ᱛᱤᱱᱟᱹᱜ ᱯᱷᱟᱭᱫᱟ ᱦᱩᱭᱩᱜᱼᱟ, ᱛᱤᱱᱟᱹᱜ ᱮᱭᱟᱨ ᱯᱚᱞᱤᱭᱩᱥᱚᱱ ᱢᱮᱱᱫᱚ ᱵᱟᱭᱩ ᱫᱩᱥᱚᱱ ᱠᱚᱢᱚᱜᱼᱟ ᱟᱨ ᱛᱤᱱᱟᱹᱜ ᱜᱚᱱᱚᱝ ᱵᱟᱧᱪᱟᱜᱼᱟ᱾ ᱫᱤᱞᱞᱤ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱞᱟᱹᱭ ᱠᱮᱫᱟᱭ, ᱨᱳᱰ ᱨᱮ ᱨᱮᱰ ᱞᱟᱭᱤᱴ ᱡᱚᱠᱷᱚᱡ ᱚᱱ ᱛᱟᱦᱮᱱᱟ, ᱩᱱ ᱥᱟᱱᱟᱢ ᱠᱚᱜᱮ ᱜᱟᱹᱰᱤ ᱚᱯᱷ ᱫᱚᱦᱚ ᱦᱩᱭᱩᱜ ᱛᱟᱠᱚᱣᱟ᱾ 1 ᱠᱳᱴᱤ ᱜᱟᱹᱰᱤ ᱫᱤᱞᱞᱤ ᱨᱮᱜᱮ ᱨᱮᱡᱤᱥᱴᱟᱨᱰ ᱢᱮᱱᱟᱜᱼᱟ᱾ 10 ᱞᱟᱠᱷ ᱞᱮᱠᱟ ᱜᱟᱹᱰᱤ ᱦᱚᱸ ᱨᱮᱰ ᱞᱟᱭᱤᱴ ᱥᱤᱜᱽᱱᱮᱞ ᱧᱮᱞ ᱠᱟᱛᱮ ᱡᱩᱫᱤ ᱠᱚ ᱚᱯᱷᱟ, ᱮᱱᱠᱷᱟᱱ ᱮᱠᱥᱯᱟᱨᱴ ᱠᱚᱣᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ, ᱥᱮᱨᱢᱟ ᱨᱮ ᱯᱚᱞᱤᱭᱩᱥᱚᱱ ᱨᱮᱱᱟᱜ ᱢᱟᱛᱨᱟ, ᱡᱟᱦᱟᱸ ᱫᱚ PM10 ᱠᱚ ᱞᱟᱹᱭᱟ, ᱚᱱᱟ ᱠᱷᱚᱱ 1.5 ᱴᱚᱱ ᱞᱮᱠᱟ ᱯᱚᱞᱤᱭᱩᱥᱚᱱ ᱠᱚᱢᱚᱜᱼᱟ ᱟᱨ PM2.5 ᱨᱮᱱᱟᱜ ᱢᱟᱛᱨᱟ 0.4 ᱴᱚᱱ ᱠᱚᱢᱚᱜᱼᱟ᱾ ᱱᱚᱣᱟ ᱞᱮᱠᱷᱟ ᱫᱚ ᱟᱹᱰᱤ ᱢᱟᱨᱟᱝᱟ, ᱢᱮᱱᱫᱚ ᱱᱚᱣᱟ ᱠᱮᱢᱯᱮᱱ ᱢᱟᱱᱟᱣ ᱵᱟᱛᱟᱣ ᱞᱮᱠᱷᱟᱱ ᱫᱤᱞᱞᱤ ᱨᱮ ᱵᱟᱭᱩ ᱫᱩᱥᱚᱱ ᱟᱹᱰᱤ ᱜᱟᱱ ᱜᱮ ᱠᱚᱢᱚᱜᱼᱟ᱾ ᱨᱮᱰ ᱞᱟᱭᱤᱴ ᱚᱠᱛᱚ ᱨᱮ ᱜᱟᱹᱰᱤ ᱚᱯᱷ ᱫᱚᱦᱚ ᱞᱮᱠᱷᱟᱱ ᱥᱩᱱᱩᱢ ᱦᱚᱸ ᱵᱟᱧᱪᱟᱜᱼᱟ᱾ 15 ᱠᱷᱚᱱ 20 ᱢᱤᱱᱤᱴ ᱫᱷᱟᱹᱵᱤᱡ ᱫᱤᱞᱞᱤ ᱨᱮ ᱨᱮᱰ ᱞᱟᱭᱤᱴ ᱥᱤᱜᱽᱱᱮᱞ ᱨᱮᱜᱮ ᱜᱟᱹᱰᱤ ᱛᱟᱦᱮᱱᱟ᱾ ᱩᱱᱟᱹᱜ ᱠᱷᱚᱱ ᱜᱟᱹᱰᱤ ᱚᱱ ᱫᱚᱦᱚ ᱞᱮᱠᱷᱟᱱ 200 ml, ᱢᱮᱱᱫᱚ 200 ml ᱞᱮᱠᱟ ᱥᱩᱱᱩᱢ ᱠᱷᱚᱨᱪᱟᱜᱼᱟ᱾ ᱢᱮᱱᱫᱚ ᱥᱮᱨᱢᱟ ᱨᱮ ᱮᱠᱥᱴᱨᱟ 60,000, 60,000 ᱴᱟᱠᱟ ᱠᱷᱚᱨᱪᱟᱜᱼᱟ᱾ ᱱᱚᱣᱟ ᱠᱟᱛᱷᱟᱭ ᱞᱟᱹᱭ ᱟᱠᱟᱫᱟ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ᱾ 29 ᱚᱠᱴᱳᱵᱚᱨ, ᱚᱠᱴᱳᱵᱚᱨ ᱪᱟᱸᱫᱳ ᱨᱮᱱᱟᱜ 29 ᱢᱟᱹᱦᱤᱛ ᱫᱷᱟᱹᱵᱤᱡ ᱮᱱᱴᱤ ᱰᱟᱥᱴ ᱚᱵᱷᱤᱡᱟᱱ ᱦᱚᱸᱠᱚ ᱪᱟᱞᱟᱣ ᱮᱫᱟ ᱫᱤᱞᱞᱤ ᱥᱚᱨᱠᱟᱨ᱾ ᱚᱱᱟ ᱞᱟᱹᱜᱤᱫ 31 ᱜᱚᱴᱟᱝ ᱴᱤᱢ ᱵᱮᱱᱟᱣ ᱟᱠᱟᱱᱟ᱾ ᱡᱚᱵᱽᱨᱟ ᱡᱳᱞ ᱟᱨ ᱯᱚᱞᱤᱭᱩᱥᱚᱱ ᱤᱫᱤ ᱠᱟᱛᱮ ᱤᱱᱯᱷᱚᱨᱢᱮᱥᱚᱱ ᱮᱢ ᱞᱟᱹᱜᱤᱫ ᱦᱚᱸ ᱜᱨᱤᱱ ᱫᱤᱞᱞᱤ ᱮᱯ ᱠᱚ ᱵᱮᱱᱟᱣ ᱟᱠᱟᱫᱟ ᱫᱤᱞᱞᱤ ᱥᱚᱨᱠᱟᱨ᱾ 20 ᱮᱠᱚᱨ ᱦᱟᱥᱟ ᱨᱮ ᱤ-ᱣᱮᱥᱴ ᱯᱟᱨᱠ ᱟᱨ ᱡᱟᱹᱥᱛᱤ ᱡᱟᱢ ᱨᱮᱱᱟᱜ 64, 64 ᱜᱚᱴᱟᱝ ᱥᱚᱲᱚᱠ ᱨᱮ ᱡᱟᱢ ᱟᱴᱚᱠ ᱨᱮᱱᱟᱜ ᱠᱩᱨᱩᱢᱩᱴᱩ ᱦᱚᱸᱠᱚ ᱦᱟᱛᱟᱣ ᱮᱫᱟ ᱠᱮᱡᱨᱤᱣᱟᱞ ᱥᱚᱨᱠᱟᱨ᱾ ᱡᱟᱦᱟᱸ ᱜᱟᱹᱰᱤ ᱠᱷᱚᱱ ᱡᱟᱹᱥᱛᱤ ᱯᱚᱞᱤᱭᱩᱥᱚᱱ ᱩᱰᱩᱠᱚᱜ ᱠᱟᱱᱟ, ᱚᱱᱟ ᱜᱟᱹᱰᱤ ᱠᱚᱦᱚᱸ ᱠᱚ ᱥᱤᱡᱽ ᱮᱫᱟ ᱫᱤᱞᱞᱤ ᱥᱚᱨᱠᱟᱨ᱾ ᱫᱤᱞᱞᱤ ᱵᱟᱫ ᱠᱟᱛᱮ ᱱᱚᱭᱰᱟ ᱟᱨ ᱜᱨᱮᱴᱟᱨ ᱱᱚᱭᱰᱟ ᱨᱮᱱ ᱟᱹᱢᱟᱹᱞᱤᱭᱟᱹ ᱦᱚᱸ ᱯᱚᱞᱤᱭᱩᱥᱚᱱ ᱠᱚᱢ ᱨᱮᱱᱟᱜ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱱᱚᱭᱰᱟ ᱨᱮ ᱯᱚᱞᱤᱭᱩᱥᱚᱱ ᱠᱚᱱᱴᱨᱳᱞ ᱨᱩᱢ ᱵᱮᱱᱟᱣ ᱟᱠᱟᱱᱟ᱾ ᱜᱨᱮᱴᱟᱨ ᱱᱚᱭᱰᱟ ᱨᱮ ᱯᱚᱞᱤᱭᱩᱥᱚᱱ ᱠᱚᱱᱴᱨᱳᱞ ᱞᱟᱹᱜᱤᱫ ᱤᱨᱟᱹᱞ ᱜᱚᱴᱟᱝ ᱡᱳᱱ ᱵᱮᱱᱟᱣ ᱟᱠᱟᱱᱟ᱾ ᱢᱤᱫ ᱢᱤᱫᱴᱟᱝ ᱡᱳᱱ ᱨᱮ ᱢᱤᱫ ᱢᱤᱫᱴᱟᱝ ᱠᱟᱛᱮ ᱢᱮᱱᱮᱡᱢᱮᱱᱴ ᱴᱤᱢ ᱢᱮᱱᱟᱜ ᱠᱚᱣᱟ᱾ ᱣᱟᱨᱞᱰ ᱦᱮᱞᱛᱷ ᱚᱨᱜᱟᱱᱟᱭᱡᱮᱥᱚᱱ ᱟᱜ ᱰᱮᱴᱟ ᱞᱮᱠᱟᱛᱮ ᱵᱟᱲᱟᱭ ᱧᱟᱢ ᱠᱟᱱᱟ, ᱮᱭᱟᱨ ᱯᱚᱞᱤᱭᱩᱥᱚᱱ ᱛᱮ ᱫᱷᱟᱹᱨᱛᱤ ᱨᱮ 1 ᱢᱤᱱᱤᱴ ᱨᱮ 13, 13 ᱜᱚᱴᱟᱝ ᱦᱚᱲ ᱠᱚ ᱜᱩᱡᱩᱜ ᱠᱟᱱᱟ᱾ ᱫᱤᱞᱞᱤ ᱨᱮ 2020, 2020 ᱥᱮᱨᱢᱟ ᱨᱮ 54,000, ᱢᱮᱱᱫᱚ 54,000 ᱦᱚᱲ ᱯᱚᱞᱤᱭᱩᱥᱚᱱ ᱨᱤᱞᱮᱴᱮᱰ ᱤᱥᱩ ᱛᱮᱠᱚ ᱜᱚᱡ ᱟᱠᱟᱱᱟ᱾ ᱢᱤᱫ ᱢᱟᱦᱟ ᱨᱮ 148, 148 ᱜᱚᱴᱟᱝ ᱦᱚᱲ ᱠᱚ ᱜᱩᱡᱩᱜ ᱠᱟᱱᱟ ᱫᱤᱞᱞᱤ ᱨᱮᱜᱮ᱾ ᱯᱚᱞᱤᱭᱩᱥᱚᱱ ᱠᱷᱟᱹᱛᱤᱨ ᱜᱮ ᱫᱤᱞᱞᱤ ᱥᱚᱨᱠᱟᱨᱟᱜ ᱞᱚᱥᱠᱟᱱ ᱦᱩᱭ ᱠᱟᱱᱟ 161, ᱠᱟᱨᱳᱲ, ᱢᱮᱱᱫᱚ 161 ᱠᱳᱴᱤ ᱴᱟᱠᱟ᱾ ᱱᱚᱣᱟ ᱞᱚᱥᱠᱟᱱ ᱫᱚ ᱥᱩᱫᱷᱩ ᱥᱚᱨᱠᱟᱨᱟᱜ ᱫᱚ ᱵᱟᱝ, ᱵᱷᱟᱨᱚᱛ ᱫᱤᱥᱚᱢ ᱨᱮᱱ ᱟᱢ ᱡᱚᱱᱛᱟᱣᱟᱜ ᱦᱚᱸ᱾ ᱫᱷᱟᱹᱨᱛᱤ ᱨᱮᱱᱟᱜ 30 ᱜᱚᱴᱟᱝ ᱯᱚᱞᱤᱭᱩᱴᱮᱰ ᱥᱟᱦᱟᱨ ᱢᱩᱫᱽᱨᱮ 22 ᱜᱚᱴᱟᱝ ᱥᱟᱦᱟᱨ ᱜᱮ ᱤᱱᱰᱤᱭᱟ ᱫᱤᱥᱚᱢ ᱨᱮᱱᱟᱜ, ᱟᱨ ᱴᱚᱯ 10 ᱯᱚᱞᱤᱭᱩᱴᱮᱰ ᱥᱟᱦᱟᱨ ᱢᱩᱫᱽᱨᱮ ᱟᱨᱮ ᱜᱚᱴᱟᱝ ᱥᱟᱦᱟᱨ ᱜᱮ ᱤᱱᱰᱤᱭᱟ ᱨᱮ ᱢᱮᱱᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱚᱛᱚ ᱠᱷᱚᱱ ᱡᱟᱹᱥᱛᱤ ᱯᱚᱞᱤᱭᱩᱴᱮᱰ ᱥᱟᱦᱟᱨ ᱨᱮᱱᱟᱜ ᱠᱟᱛᱷᱟ ᱡᱩᱫᱤ ᱵᱚᱱ ᱞᱟᱹᱭᱟ, ᱡᱚᱛᱚ ᱠᱷᱚᱱ ᱡᱟᱹᱥᱛᱤ ᱯᱚᱞᱤᱭᱩᱴᱮᱰ ᱥᱟᱦᱟᱨ ᱤᱱᱰᱤᱭᱟ ᱨᱮ ᱯᱳᱭᱞᱳ ᱨᱮᱜᱮ ᱢᱮᱱᱟᱜᱼᱟ ᱜᱟᱡᱤᱭᱟᱵᱟᱫᱽ, ᱡᱚᱛᱚ ᱠᱷᱚᱱ ᱯᱚᱞᱤᱭᱩᱴᱮᱰ ᱥᱟᱦᱟᱨ ᱠᱟᱱᱟ ᱤᱱᱰᱤᱭᱟ ᱫᱤᱥᱚᱢ ᱨᱮ᱾ ᱫᱚᱥᱟᱨ ᱨᱮ ᱢᱮᱱᱟᱜ ᱠᱟᱫᱟ ᱫᱤᱞᱞᱤ᱾ ᱫᱤᱞᱞᱤ ᱫᱚᱥᱟᱨ ᱡᱚᱛᱚ ᱠᱷᱚᱱᱟᱜ ᱯᱚᱞᱤᱭᱩᱴᱮᱰ ᱥᱟᱦᱟᱨ ᱠᱟᱱᱟ ᱵᱷᱟᱨᱚᱛ ᱫᱤᱥᱚᱢ ᱨᱮ᱾ ᱛᱮᱥᱟᱨ ᱨᱮ ᱢᱮᱱᱟᱜᱼᱟ ᱱᱤᱭᱩ ᱫᱤᱞᱞᱤ᱾ ᱤᱱᱟᱹ ᱛᱟᱭᱚᱢ ᱯᱩᱱᱟᱹᱜ ᱨᱮ ᱢᱮᱱᱟᱜᱼᱟ ᱞᱚᱠᱷᱱᱚ, ᱡᱟᱦᱟᱸ ᱩᱛᱛᱚᱨ ᱯᱨᱚᱫᱮᱥ ᱯᱚᱱᱚᱛ ᱨᱮᱱᱟᱜ ᱠᱮᱯᱤᱴᱟᱞ ᱠᱟᱱᱟ, ᱚᱱᱟ ᱞᱚᱠᱷᱱᱚ ᱯᱩᱱᱟᱹᱜ ᱨᱮ ᱢᱮᱱᱟᱜᱼᱟ᱾ ᱤᱱᱟᱹ ᱛᱟᱭᱚᱢ ᱢᱚᱬᱮ ᱟᱱᱟᱝ ᱴᱷᱟᱶ ᱨᱮ ᱢᱮᱱᱟᱜᱼᱟ ᱢᱩᱡᱟᱯᱷᱚᱨ ᱱᱚᱜᱚᱨ, ᱚᱱᱟ ᱦᱚᱸ ᱩᱛᱛᱚᱨ ᱯᱨᱚᱫᱮᱥ ᱯᱚᱱᱚᱛ ᱨᱮᱜᱮ ᱯᱟᱲᱟᱜᱼᱟ ᱚᱱᱟ ᱥᱟᱦᱟᱨ᱾ ᱛᱩᱨᱩᱭ ᱟᱱᱟᱝ ᱴᱷᱟᱶ ᱨᱮ ᱢᱮᱱᱟᱜᱼᱟ ᱦᱟᱯᱩᱨ, ᱚᱱᱟ ᱦᱚᱸ ᱩᱛᱛᱚᱨ ᱯᱨᱚᱫᱮᱥ ᱯᱚᱱᱚᱛ ᱨᱮᱜᱮ ᱯᱟᱲᱟᱜᱼᱟ ᱱᱚᱣᱟ ᱥᱟᱦᱟᱨ ᱦᱚᱸ᱾ ᱮᱭᱟᱭ ᱟᱱᱟᱝ ᱴᱷᱟᱶ ᱨᱮ ᱢᱮᱱᱟᱜ ᱠᱟᱫᱟ ᱵᱤᱦᱟᱨ ᱨᱮᱱᱟᱜ ᱠᱮᱯᱤᱴᱟᱞ ᱯᱟᱴᱱᱟ᱾ ᱤᱨᱟᱹᱞ ᱟᱱᱟᱝ ᱴᱷᱟᱶ ᱨᱮ ᱢᱮᱱᱟᱜ ᱠᱟᱫᱟ ᱯᱟᱧᱡᱟᱵᱽ ᱨᱮᱱᱟᱜ ᱠᱮᱯᱤᱴᱟᱞ ᱪᱚᱱᱰᱤᱜᱚᱲ, ᱚᱱᱟ ᱫᱚ ᱦᱚᱨᱤᱭᱟᱱᱟ ᱨᱮᱱᱟᱜ ᱦᱚᱸ ᱠᱮᱯᱤᱴᱟᱞ ᱠᱟᱱᱟ᱾ ᱚᱱᱟ ᱪᱚᱱᱰᱤᱜᱚᱲ ᱤᱨᱟᱹᱞ ᱟᱱᱟᱝ ᱴᱷᱟᱶ ᱨᱮ ᱢᱮᱱᱟᱜᱼᱟ᱾ ᱟᱨ ᱟᱨᱮ ᱟᱱᱟᱝ ᱴᱷᱟᱶ ᱨᱮ ᱢᱮᱱᱟᱜ ᱠᱟᱫᱟ ᱨᱟᱡᱚᱥᱛᱷᱟᱱ ᱯᱚᱱᱚᱛ ᱨᱮᱱᱟᱜ ᱠᱮᱯᱤᱴᱟᱞ ᱡᱚᱭᱯᱩᱨ᱾ 10 ᱟᱱᱟᱝ ᱴᱷᱟᱶ ᱨᱮ ᱢᱮᱱᱟᱜ ᱠᱟᱫᱟ ᱜᱩᱡᱽᱨᱟᱴ ᱯᱚᱱᱚᱛ ᱨᱮᱱᱟᱜ ᱠᱮᱯᱤᱴᱟᱞ ᱜᱟᱱᱫᱷᱤᱱᱚᱜᱚᱨ᱾ ᱟᱢᱮᱨᱤᱠᱟ ᱨᱮᱱ ᱴᱮᱠ ᱡᱟᱭᱮᱱᱴ ᱯᱷᱮᱥᱵᱩᱠ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱞᱟᱹᱜᱤᱫ ᱱᱟᱣᱟ ᱥᱟᱨᱵᱷᱤᱥᱮᱥ ᱮᱢ ᱨᱮᱱᱟᱜ ᱠᱩᱨᱩᱢᱩᱴᱩ ᱠᱚ ᱦᱟᱛᱟᱣ ᱮᱫᱟ᱾ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱩᱫᱽᱨᱮ ᱯᱷᱮᱥᱵᱩᱠ ᱯᱷᱚᱞᱳᱣᱟᱨ ᱨᱮᱱᱟᱜ ᱞᱮᱠᱷᱟ ᱠᱚᱢᱚᱜ ᱠᱟᱱ ᱛᱮᱜᱮ ᱱᱚᱝᱠᱟ ᱠᱟᱰᱮᱨ ᱠᱚ ᱦᱟᱛᱟᱣ ᱠᱟᱫᱟ᱾ ᱥᱳᱥᱟᱞ ᱱᱮᱴᱣᱟᱨᱠᱤᱝ ᱥᱟᱨᱵᱷᱤᱥ ᱠᱳᱢᱯᱟᱱᱤ ᱯᱷᱮᱥᱵᱩᱠ ᱨᱮᱱ ᱯᱷᱚᱞᱳᱣᱟᱨᱥ ᱠᱚ ᱠᱚᱢᱚᱜ ᱠᱟᱱᱛᱮ ᱮᱠᱥᱯᱟᱨᱴ ᱠᱚ ᱥᱟᱞᱟᱜ ᱜᱟᱯᱟᱞᱢᱟᱨᱟᱣ ᱫᱟᱭ ᱠᱳᱢᱯᱟᱱᱤ ᱨᱮᱱ ᱪᱤᱯ ᱮᱠᱡᱤᱠᱤᱭᱩᱴᱤᱵᱷ ᱚᱯᱷᱤᱥᱟᱨ ᱢᱟᱨᱠ ᱡᱩᱠᱟᱨᱵᱟᱨᱜ᱾ ᱞᱟᱹᱭ ᱟᱠᱟᱫᱟᱭ, ᱴᱤᱠᱴᱚᱠ ᱠᱳᱢᱯᱟᱱᱤ ᱟᱹᱰᱤ ᱢᱟᱨᱟᱝ ᱠᱚᱢᱯᱤᱴᱤᱴᱚᱨ ᱦᱤᱥᱟᱹᱵ ᱛᱮᱠᱚ ᱨᱟᱠᱟᱵ ᱦᱤᱡᱩᱜ ᱠᱟᱱᱟ᱾ ᱯᱷᱮᱥᱵᱩᱠ ᱨᱮᱱᱟᱜ ᱠᱚᱱᱴᱮᱱᱴ ᱨᱮ ᱟᱹᱰᱤ ᱜᱟᱱ ᱜᱮ ᱪᱮᱧᱡᱽ ᱫᱚᱨᱠᱟᱨ ᱢᱮᱱᱛᱮ ᱦᱚᱸᱭ ᱞᱟᱹᱭ ᱟᱠᱟᱫᱟᱭ᱾ ᱯᱷᱮᱥᱵᱩᱠ ᱡᱟᱱᱩᱣᱟᱨᱤ 4, 2004 ᱨᱮ ᱠᱮᱢᱵᱨᱤᱡᱽ ᱨᱮ ᱮᱛᱚᱦᱚᱵ ᱞᱮᱱᱟ᱾ ᱯᱷᱟᱣᱩᱱᱰᱟᱨ ᱠᱚ ᱛᱟᱦᱮᱸ ᱠᱟᱱᱟ ᱢᱟᱨᱠ ᱡᱩᱠᱟᱨᱵᱟᱨᱜ, ᱮᱰᱣᱟᱨᱰᱳ ᱥᱮᱵᱟᱨᱤᱱ, ᱮᱱᱰᱨᱤᱭᱩ ᱢᱮᱠᱠᱚᱞᱟᱢ, ᱰᱟᱥᱴᱤᱱ ᱢᱚᱥᱠᱳᱣᱤᱪ ᱟᱨ ᱠᱨᱤᱥ ᱦᱤᱭᱩᱜᱥ᱾ ᱦᱮᱰᱠᱩᱣᱟᱴᱟᱨ ᱫᱚ ᱠᱮᱞᱤᱯᱷᱳᱨᱱᱤᱭᱟ ᱨᱮ᱾ ᱜᱚᱴᱟ ᱫᱷᱟᱹᱨᱛᱤ ᱨᱮ ᱯᱷᱮᱥᱵᱩᱠ ᱥᱟᱨᱵᱷᱤᱥ ᱮᱠᱴᱤᱵᱷ ᱢᱮᱱᱟᱜᱼᱟ᱾ 2020 ᱨᱮ ᱩᱱᱠᱩᱣᱟᱜ ᱱᱮᱴ ᱤᱱᱠᱟᱢ ᱛᱟᱦᱮᱸ ᱠᱟᱱᱟ 29.15 ᱵᱤᱞᱤᱭᱚᱱ ᱰᱚᱞᱟᱨ, ᱢᱮᱱᱫᱚ 2,18,5 ᱞᱟᱠᱷ ᱠᱳᱴᱤ ᱴᱟᱠᱟ ᱞᱮᱠᱟ᱾ ᱠᱳᱢᱯᱟᱱᱤ ᱨᱮᱱ ᱳᱱᱟᱨ ᱠᱟᱱᱟᱭ ᱢᱟᱨᱠ ᱡᱩᱠᱟᱨᱵᱟᱨᱜ᱾ ᱢᱟᱨᱪ 31, 2021 ᱨᱮ 60,654 ᱮᱢᱯᱞᱚᱭᱤᱡ ᱠᱚ ᱛᱟᱦᱮᱸ ᱠᱟᱱᱟ ᱯᱷᱮᱥᱵᱩᱠ ᱨᱮ᱾ ᱱᱤᱛ ᱚᱱᱟ ᱞᱮᱠᱷᱟ ᱟᱨᱦᱚᱸ ᱵᱟᱹᱲᱛᱤ ᱟᱠᱟᱱᱟ᱾ ᱢᱮᱱᱮᱡᱢᱮᱱᱴ ᱴᱤᱢ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱢᱟᱨᱠ ᱡᱩᱠᱟᱨᱵᱟᱨᱜ, ᱪᱮᱭᱟᱨᱢᱮᱱ ᱟᱨ ᱪᱤᱯ ᱮᱠᱡᱤᱠᱤᱭᱩᱴᱤᱵᱷ ᱚᱯᱷᱤᱥᱟᱨ, ᱥᱮᱨᱤᱞ ᱥᱮᱱᱵᱟᱨᱜ, ᱪᱤᱯ ᱚᱯᱟᱨᱮᱴᱤᱝ ᱚᱯᱷᱤᱥᱟᱨ, ᱢᱟᱭᱤᱠ ᱥᱠᱨᱚᱯᱷᱟᱨ, ᱪᱤᱯ ᱴᱮᱠᱱᱳᱞᱚᱡᱤ ᱚᱯᱷᱤᱥᱟᱨ, ᱰᱮᱵᱷᱤᱰ ᱣᱮᱱᱟᱨ, ᱪᱤᱯ ᱯᱷᱟᱭᱱᱟᱱᱥᱤᱭᱟᱞ ᱚᱯᱷᱤᱥᱟᱨ ᱟᱨ ᱠᱨᱤᱥ ᱠᱚᱠᱥ, ᱪᱤᱯ ᱯᱨᱚᱰᱟᱠᱴ ᱚᱯᱷᱤᱥᱟᱨ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱯᱷᱮᱥᱵᱩᱠ ᱨᱮᱱᱟᱜ ᱨᱮᱵᱷᱮᱱᱤᱭᱩ ᱨᱮᱱᱟᱜ ᱠᱟᱛᱷᱟ ᱡᱩᱫᱤ ᱵᱚᱱ ᱞᱟᱹᱭᱟ, ᱚᱱᱟ ᱨᱮᱵᱷᱮᱱᱤᱭᱩ ᱵᱚᱱ ᱧᱮᱞ ᱮᱫᱟ 2004 ᱠᱷᱚᱱ ᱮᱛᱚᱦᱚᱵ ᱞᱮᱱᱟ, 0.4 ᱢᱤᱞᱤᱭᱚᱱ US dollar ᱱᱩᱠᱩᱣᱟᱜ ᱯᱳᱭᱞᱳ ᱨᱮᱵᱷᱮᱱᱤᱭᱩ ᱛᱟᱦᱮᱸ ᱠᱟᱱᱟ, ᱡᱟᱦᱟᱸ ᱤᱱᱠᱟᱢ ᱵᱚᱱ ᱞᱟᱹᱭᱟ᱾ ᱚᱱᱟ ᱞᱮᱠᱷᱟ ᱜᱮᱵᱚᱱ ᱧᱮᱞ ᱠᱟᱫᱟ ᱪᱮᱫ ᱞᱮᱠᱟ ᱠᱟᱛᱮ ᱵᱟᱹᱲᱛᱤ ᱤᱫᱤ ᱠᱟᱱᱟ ᱯᱷᱮᱥᱵᱩᱠᱟᱜ ᱨᱮᱵᱷᱮᱱᱤᱭᱩ᱾ ᱱᱤᱛ ᱚᱱᱟ ᱨᱮᱱᱟᱜ ᱧᱩᱛᱩᱢ ᱢᱮᱴᱟ ᱠᱚ ᱫᱚᱦᱚ ᱠᱟᱫᱟ᱾ 153 ᱢᱤᱞᱤᱭᱚᱱ US dollar 2007 ᱨᱮ ᱛᱟᱦᱮᱸ ᱠᱟᱱᱟ, ᱚᱱᱠᱟ ᱜᱮ ᱵᱟᱹᱲᱛᱤ ᱤᱫᱤ ᱠᱟᱱᱟ᱾ ᱚᱱᱟ ᱨᱮᱵᱷᱮᱱᱤᱭᱩ ᱜᱮᱵᱚᱱ ᱧᱮᱞ ᱧᱟᱢ ᱮᱫᱟ ᱯᱷᱮᱥᱵᱩᱠ ᱨᱮᱱᱟᱜ ᱛᱤᱱᱟᱹᱜ ᱤᱱᱠᱟᱢ ᱦᱩᱭ ᱠᱟᱱᱟ, ᱢᱤᱞᱤᱭᱚᱱ US dollar ᱨᱮ ᱱᱚᱣᱟ ᱞᱮᱠᱷᱟ ᱫᱚ ᱢᱮᱱᱟᱜᱼᱟ᱾ ᱡᱷᱚᱛᱚ ᱥᱮᱨᱢᱟ ᱨᱮᱜᱮ ᱯᱷᱮᱥᱵᱩᱠᱟᱜ ᱤᱱᱠᱟᱢ ᱨᱮᱱᱟᱜ ᱞᱮᱠᱷᱟ ᱟᱹᱰᱤ ᱜᱟᱱ ᱜᱮ ᱵᱟᱹᱲᱛᱤ ᱠᱟᱱᱟ, ᱚᱱᱟ ᱞᱮᱠᱷᱟ ᱜᱮᱵᱚᱱ ᱧᱮᱞ ᱮᱫᱟ᱾ ᱪᱮᱫ ᱞᱮᱠᱟ ᱮᱴᱟᱜ ᱮᱴᱟᱜ ᱥᱮᱨᱢᱟ ᱨᱮ ᱪᱮᱫ ᱞᱮᱠᱟ ᱞᱮᱠᱷᱟ ᱵᱟᱹᱲᱛᱤ ᱤᱫᱤ ᱠᱟᱱᱟ, ᱪᱮᱫ ᱞᱮᱠᱟ ᱯᱷᱮᱥᱵᱩᱠ ᱟᱜ ᱤᱱᱠᱟᱢ ᱵᱟᱹᱲᱛᱤ ᱤᱫᱤ ᱠᱟᱱᱟ᱾ 2017 ᱨᱮ ᱡᱟᱦᱟᱸ ᱵᱚᱱ ᱧᱮᱞᱟ, 40,653 ᱢᱤᱞᱤᱭᱚᱱ US dollar ᱱᱩᱠᱩᱣᱟᱜ ᱤᱱᱠᱟᱢ ᱛᱟᱦᱮᱸ ᱠᱟᱱᱟ᱾ 2018 ᱨᱮ 55,838 ᱢᱤᱞᱤᱭᱚᱱ US dollar. 2019 ᱨᱮ ᱚᱱᱟ ᱟᱨᱚ ᱡᱟᱹᱥᱛᱤ ᱠᱟᱛᱮ 70,697 US dollar ᱦᱩᱭ ᱞᱮᱱᱟ᱾ ᱟᱨ 2020 ᱨᱮ 85,965 ᱢᱤᱞᱤᱭᱚᱱ US dollar ᱱᱩᱠᱩᱣᱟᱜ ᱤᱱᱠᱟᱢ ᱛᱟᱦᱮᱸ ᱠᱟᱱᱟ᱾ ᱴᱚᱯ 10 ᱴᱮᱠ ᱠᱳᱢᱯᱟᱱᱤ ᱨᱮᱱᱟᱜ ᱠᱟᱛᱷᱟ ᱡᱩᱫᱤ ᱵᱚᱱ ᱞᱟᱹᱭᱟ, 10th ᱨᱮ ᱢᱮᱱᱟᱜ ᱠᱚᱣᱟ ᱥᱤᱥᱠᱳ, ᱱᱩᱠᱩ ᱡᱚᱛᱚ ᱠᱷᱚᱱ ᱢᱟᱨᱟᱝ ᱴᱮᱠ ᱠᱳᱢᱯᱟᱱᱤ ᱠᱟᱱᱟ ᱠᱚ, 10th position ᱨᱮ ᱢᱮᱱᱟᱜ ᱠᱚᱣᱟ᱾ ᱟᱨ 9th ᱨᱮ ᱢᱮᱱᱟᱜ ᱠᱚᱣᱟ, 9 ᱟᱱᱟᱝ ᱴᱷᱟᱶ ᱨᱮ ᱢᱮᱱᱟᱜ ᱠᱚᱣᱟ ᱴᱮᱱᱥᱮᱱᱴ ᱠᱳᱢᱯᱟᱱᱤ᱾ 8 ᱟᱱᱟᱝ ᱴᱷᱟᱶ ᱨᱮᱜᱮ ᱢᱮᱱᱟᱜ ᱠᱚᱣᱟ ᱯᱷᱮᱥᱵᱩᱠ, ᱱᱩᱠᱩ 8 ᱡᱚᱛᱚ ᱠᱷᱚᱱ ᱢᱟᱨᱟᱝ ᱴᱮᱠ ᱠᱳᱢᱯᱟᱱᱤ ᱠᱟᱱᱟ ᱠᱚ᱾ 7th ᱨᱮ, 7 ᱟᱱᱟᱝ ᱴᱷᱟᱶ ᱨᱮ ᱢᱮᱱᱟᱜ ᱠᱚᱣᱟ ᱤᱱᱴᱮᱞ ᱠᱚᱨᱯᱳᱨᱮᱥᱚᱱ᱾ 6 ᱟᱱᱟᱝ ᱴᱷᱟᱶ ᱨᱮ ᱢᱮᱱᱟᱜ ᱠᱚᱣᱟ IBM, American company ᱠᱟᱱᱟ ᱱᱚᱣᱟ ᱫᱚ᱾ ᱦᱟᱣᱮ ᱢᱮᱱᱟᱜᱼᱟ 5th ᱨᱮ᱾ 4 ᱨᱮ ᱢᱮᱱᱟᱜ ᱠᱚᱣᱟ ᱢᱟᱭᱠᱨᱳᱥᱚᱯᱷᱴ, ᱡᱟᱦᱟᱸᱭ ᱯᱷᱟᱣᱩᱱᱰᱟᱨ ᱠᱟᱱᱟᱭ ᱵᱤᱞ ᱜᱮᱴᱥ᱾ ᱤᱱᱟᱹ ᱞᱟᱦᱟ ᱢᱮᱱᱟᱜ ᱠᱚᱣᱟ ᱟᱞᱯᱷᱟᱵᱮᱴ, ᱡᱟᱦᱟᱸ ᱜᱩᱜᱚᱞ ᱨᱮᱱ ᱯᱮᱨᱮᱱᱴ ᱠᱳᱢᱯᱟᱱᱤ ᱠᱟᱱᱟ ᱠᱚ, ᱱᱩᱠᱩ ᱟᱞᱯᱷᱟᱵᱮᱴ 3 ᱟᱱᱟᱝ ᱴᱷᱟᱶ ᱨᱮ ᱢᱮᱱᱟᱜ ᱠᱚᱣᱟ᱾ ᱯᱷᱚᱠᱥᱠᱚᱱ ᱱᱩᱠᱩ ᱢᱮᱱᱟᱜ ᱠᱚᱣᱟ, ᱱᱩᱠᱩ ᱤᱞᱮᱠᱴᱨᱚᱱᱤᱠᱥ ᱠᱳᱢᱯᱟᱱᱤ ᱠᱟᱱᱟ ᱠᱚ, ᱱᱩᱠᱩ ᱢᱮᱱᱟᱜ ᱠᱚᱣᱟ ᱫᱚᱥᱟᱨ ᱨᱮ᱾ ᱟᱨ ᱯᱳᱭᱞᱳ ᱨᱮᱜᱮ ᱢᱮᱱᱟᱜ ᱠᱚᱣᱟ ᱟᱢᱮᱨᱤᱠᱟ ᱨᱮᱱ ᱠᱳᱢᱯᱟᱱᱤ ᱮᱯᱮᱞ, ᱱᱩᱠᱩ ᱜᱮ ᱡᱚᱛᱚ ᱠᱷᱚᱱ ᱢᱟᱨᱟᱝ ᱴᱮᱠ ᱠᱳᱢᱯᱟᱱᱤ ᱠᱟᱱᱟ ᱠᱚ ᱱᱤᱛ᱾ ᱟᱨ ᱢᱤᱫ ᱫᱷᱟᱣ ᱵᱚᱱ ᱧᱮᱞ ᱮᱫᱟ ᱡᱷᱚᱛᱚ ᱠᱷᱚᱱ ᱢᱟᱨᱟᱝ ᱴᱮᱠ ᱠᱳᱢᱯᱟᱱᱤ ᱫᱷᱟᱹᱨᱛᱤ ᱨᱮᱱᱟᱜ, ᱡᱟᱦᱟᱸ ᱡᱷᱚᱛᱚ ᱠᱷᱚᱱ ᱢᱟᱨᱟᱝ 10 ᱜᱚᱴᱟᱝ ᱴᱮᱠ ᱠᱳᱢᱯᱟᱱᱤ ᱢᱮᱱᱟᱜᱼᱟ, ᱚᱱᱟ ᱜᱮᱵᱚᱱ ᱧᱮᱞ ᱮᱫᱟ᱾ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ᱾ ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾ ᱫᱤᱱᱟᱹᱢ ᱜᱮ ᱤ-ᱠᱚᱢᱟᱨᱥ ᱨᱮᱱᱟᱜ ᱰᱤᱢᱟᱱᱰ ᱵᱟᱹᱲᱛᱤ ᱤᱫᱤᱜ ᱠᱟᱱᱟ᱾ ᱱᱮᱛᱟᱨ ᱦᱚᱲ ᱚᱱᱞᱟᱭᱤᱱ ᱛᱮᱜᱮ ᱡᱟᱹᱥᱛᱤ ᱠᱚ ᱠᱤᱨᱤᱧ ᱟᱹᱠᱷᱨᱤᱧ ᱫᱟ ᱡᱤᱱᱤᱥ ᱠᱚ᱾ ᱴᱟᱠᱟ ᱯᱩᱭᱥᱟᱹ ᱨᱮᱱᱟᱜ ᱞᱮᱱᱫᱮᱱ ᱦᱚᱸ ᱱᱤᱛ ᱚᱱᱞᱟᱭᱤᱱ ᱛᱮᱜᱮ ᱦᱩᱭᱩᱜ ᱠᱟᱱᱟ᱾ ᱰᱤᱡᱤᱴᱟᱞ ᱡᱩᱜᱽ ᱦᱮᱡ ᱟᱠᱟᱱᱟ᱾ ᱤᱱᱰᱤᱭᱟ ᱫᱤᱥᱚᱢ ᱨᱮᱦᱚᱸ ᱤ-ᱠᱚᱢᱟᱨᱥ ᱨᱮᱱᱟᱜ ᱨᱚᱢᱨᱚᱢᱟ ᱢᱟᱨᱠᱮᱴ᱾ ᱧᱮᱞ ᱞᱮᱜᱮ ᱵᱚᱱ ᱚᱠᱟ ᱯᱨᱚᱰᱟᱠᱴ ᱠᱚ ᱡᱷᱚᱛᱚ ᱠᱷᱚᱱ ᱡᱟᱹᱥᱛᱤ ᱟᱹᱠᱷᱨᱤᱧᱚᱜ ᱠᱟᱱᱟ ᱤᱱᱰᱤᱭᱟᱱ ᱢᱟᱨᱠᱮᱴ ᱨᱮ᱾ ᱡᱚᱛᱚ ᱠᱷᱚᱱ ᱡᱟᱹᱥᱛᱤ ᱯᱨᱚᱰᱟᱠᱴ ᱡᱟᱦᱟᱸ ᱥᱮᱞᱚᱜ ᱠᱟᱱᱟ ᱚᱱᱞᱟᱭᱤᱱ, ᱚᱱᱟ ᱫᱚ ᱮᱯᱟᱨᱮᱞᱥ, ᱢᱮᱱᱫᱚ ᱠᱤᱪᱨᱤᱡ ᱞᱩᱜᱽᱲᱤ ᱡᱟᱦᱟᱸ ᱵᱚᱱ ᱞᱟᱹᱭᱟ, ᱚᱱᱟ ᱡᱚᱛᱚ ᱠᱷᱚᱱ ᱡᱟᱹᱥᱛᱤ ᱟᱹᱠᱷᱨᱤᱧᱚᱜ ᱠᱟᱱᱟ᱾ ᱤᱱᱟᱹ ᱯᱚᱨᱮ ᱜᱮ ᱢᱮᱱᱟᱜᱼᱟ ᱢᱳᱵᱟᱭᱤᱞ ᱯᱷᱳᱱ, ᱡᱚᱛᱚ ᱠᱷᱚᱱ ᱡᱟᱹᱥᱛᱤ ᱟᱹᱠᱷᱨᱤᱧᱚᱜ ᱠᱟᱱᱟ ᱚᱱᱞᱟᱭᱤᱱ ᱨᱮ᱾ ᱤᱱᱟᱹ ᱛᱟᱭᱚᱢ ᱜᱮ ᱵᱳᱭ, ᱡᱟᱦᱟᱸ ᱯᱟᱲᱦᱟᱣ ᱵᱳᱭ ᱢᱮᱱᱟᱜᱼᱟ, ᱚᱱᱟ ᱡᱟᱹᱥᱛᱤ ᱟᱹᱠᱷᱨᱤᱧᱚᱜ ᱠᱟᱱᱟ᱾ ᱟᱨ ᱯᱩᱱᱚᱜ ᱨᱮ ᱢᱮᱱᱟᱜᱼᱟ ᱤᱞᱮᱠᱴᱨᱚᱱᱤᱠᱥ ᱜᱮᱡᱮᱴ, ᱱᱚᱣᱟ ᱦᱚᱸ ᱟᱹᱰᱤ ᱜᱟᱱ ᱜᱮ ᱟᱹᱠᱷᱨᱤᱧᱚᱜ ᱠᱟᱱᱟ ᱚᱱᱞᱟᱭᱤᱱ ᱨᱮ᱾ ᱤᱱᱟᱹ ᱛᱟᱭᱚᱢ ᱜᱮ ᱢᱮᱱᱟᱜᱼᱟ ᱯᱷᱩᱴᱣᱮᱭᱟᱨ, ᱡᱟᱦᱟᱸ ᱵᱩᱴ ᱵᱚᱱ ᱞᱟᱹᱭᱟ᱾ ᱛᱟᱨᱯᱚᱨᱮ ᱜᱮ ᱢᱮᱱᱟᱜᱼᱟ ᱡᱩᱭᱮᱞᱟᱨᱤ᱾ ᱥᱮᱵᱷᱮᱱᱛᱷ ᱨᱮ ᱢᱮᱱᱟᱜ ᱠᱟᱫᱟ ᱯᱷᱮᱥᱚᱱ ᱮᱥᱮᱥᱚᱨᱤᱡᱽ, ᱡᱟᱦᱟᱸ ᱨᱤᱥᱴ ᱣᱟᱪ, ᱪᱚᱥᱢᱟ, ᱱᱚᱣᱟ ᱠᱚ ᱢᱮᱱᱟᱜᱼᱟ᱾ ᱤᱱᱟᱹ ᱯᱚᱨᱮ ᱜᱮ ᱵᱤᱭᱩᱴᱤ ᱯᱨᱚᱰᱟᱠᱴᱥ ᱢᱮᱱᱟᱜᱼᱟ᱾ ᱤᱱᱟᱹ ᱛᱟᱭᱚᱢ ᱠᱚᱢᱯᱤᱭᱩᱴᱟᱨ ᱦᱟᱨᱰᱣᱮᱭᱟᱨ, ᱟᱨ ᱤᱱᱟᱹ ᱯᱚᱨᱮ ᱜᱮ ᱵᱷᱤᱰᱤᱭᱳ ᱜᱮᱢᱥ 10 ᱟᱱ ᱴᱷᱟᱶ ᱨᱮ᱾ ᱱᱤᱛ ᱵᱚᱱ ᱧᱮᱞ ᱞᱮᱜᱮ ᱦᱮᱞᱛᱷ ᱨᱮᱱᱟᱜ ᱠᱷᱚᱵᱚᱨ᱾ ᱚᱥᱴᱨᱮᱞᱤᱭᱟᱱ ᱱᱮᱥᱱᱟᱞ ᱤᱭᱩᱱᱤᱵᱷᱟᱨᱥᱤᱴᱤ ᱨᱮ ᱢᱤᱫ ᱨᱤᱥᱟᱨᱪ ᱠᱷᱚᱱ ᱵᱟᱲᱟᱭ ᱧᱟᱢ ᱟᱠᱟᱱᱟ, ᱡᱟᱦᱟᱸᱭᱟᱜ ᱵᱞᱟᱰ ᱯᱨᱮᱥᱟᱨ ᱵᱷᱟᱜᱮ ᱛᱟᱦᱮᱱᱟ, ᱢᱮᱱᱫᱚ ᱯᱨᱮᱥᱟᱨ ᱤᱫᱤ ᱠᱟᱛᱮ ᱮᱴᱠᱮᱴᱚᱬᱮ ᱵᱟᱹᱱᱩᱜ ᱛᱟᱭᱟ, ᱩᱱᱤᱭᱟᱜ ᱵᱨᱮᱱ ᱱᱚᱨᱢᱟᱞ ᱵᱨᱮᱱ ᱠᱷᱚᱱ 6 ᱪᱟᱸᱫᱚ ᱡᱩᱣᱟᱹᱱ ᱜᱮ ᱛᱟᱦᱮᱱᱟ᱾ ᱱᱚᱨᱢᱟᱞ ᱦᱚᱲᱟᱜ ᱵᱞᱟᱰ ᱯᱨᱮᱥᱟᱨ ᱛᱟᱦᱮᱱᱟ 120/80, ᱢᱮᱱᱠᱷᱟᱱ ᱵᱷᱟᱜᱮ ᱵᱞᱟᱰ ᱯᱨᱮᱥᱟᱨ, ᱢᱮᱱᱫᱚ ᱚᱯᱴᱤᱢᱟᱞ ᱵᱞᱟᱰ ᱯᱨᱮᱥᱟᱨ ᱡᱟᱦᱟᱸ ᱫᱚᱨᱠᱟᱨ, ᱚᱱᱟ ᱫᱚ 110/70 ᱞᱮᱠᱟ᱾ ᱵᱨᱮᱱ ᱥᱠᱮᱱ ᱟᱨ ᱵᱞᱟᱰ ᱯᱨᱮᱥᱟᱨ ᱰᱮᱴᱟ ᱠᱷᱚᱱ ᱜᱮ ᱵᱨᱮᱱ ᱨᱮᱱᱟᱜ ᱵᱚᱭᱮᱥ ᱵᱩᱡᱽ ᱧᱟᱢᱚᱜᱼᱟ᱾ ᱱᱚᱣᱟ ᱵᱞᱟᱰ ᱯᱨᱮᱥᱟᱨ ᱵᱷᱟᱜᱮ ᱫᱚᱦᱚ ᱞᱟᱹᱜᱤᱫ ᱦᱮᱞᱫᱤ ᱞᱟᱭᱤᱯᱷᱥᱴᱟᱭᱤᱞ, ᱢᱮᱱᱫᱚ ᱵᱷᱟᱜᱮ ᱞᱮᱠᱟ ᱛᱟᱦᱮᱸ, ᱟᱨ ᱰᱟᱭᱮᱴ ᱠᱚᱱᱴᱨᱳᱞ, ᱢᱮᱱᱫᱚ ᱥᱚᱴᱷᱤᱠ ᱚᱠᱛᱚ ᱨᱮ ᱡᱚᱢ ᱧᱩ ᱟᱨ ᱥᱚᱴᱷᱤᱠ ᱡᱚᱢᱟᱜ ᱡᱚᱢ ᱞᱟᱹᱠᱛᱤ ᱠᱟᱱᱟ᱾ ᱚᱱᱟ ᱞᱟᱹᱜᱤᱫ ᱰᱚᱠᱴᱚᱨ ᱥᱟᱞᱟᱜ ᱦᱚᱸ ᱜᱟᱞᱢᱟᱨᱟᱣ ᱞᱟᱹᱠᱛᱤ ᱜᱮᱭᱟ᱾ ᱱᱚᱣᱟ ᱚᱠᱛᱚ ᱨᱮ ᱡᱟᱦᱟᱸ ᱞᱮᱠᱟ ᱵᱷᱮᱡᱟᱞ ᱡᱤᱱᱤᱥ ᱩᱰᱩᱠᱚᱜ ᱠᱟᱱᱟ, ᱡᱟᱦᱟᱸ ᱞᱮᱠᱟ ᱯᱷᱟᱥᱴ ᱯᱷᱩᱰ ᱨᱮᱱᱟᱜ ᱢᱟᱨᱠᱮᱴ ᱵᱟᱹᱲᱛᱤᱜ ᱠᱟᱱᱟ, ᱨᱳᱜᱽ ᱟᱡᱟᱨ ᱦᱚᱸ ᱵᱟᱹᱲᱛᱤ ᱤᱫᱤᱜ ᱠᱟᱱᱟ᱾ ᱚᱱᱟ ᱞᱟᱹᱜᱤᱫ ᱥᱟᱱᱟᱢ ᱦᱚᱲ ᱜᱮ ᱥᱚᱪᱮᱛᱚᱱ ᱨᱮ ᱛᱟᱦᱮᱸ ᱫᱚᱨᱠᱟᱨ᱾ ᱫᱤᱥᱚᱢ ᱨᱮ ᱚᱱᱠᱟ ᱵᱷᱟᱜᱮ ᱰᱚᱠᱴᱚᱨ ᱵᱟᱹᱱᱩᱜ ᱠᱚᱣᱟ, ᱦᱚᱥᱯᱤᱴᱟᱞ ᱨᱮ ᱚᱱᱠᱟ ᱛᱤᱠᱪᱷᱟᱹ ᱨᱮᱱᱟᱜ ᱯᱷᱮᱥᱤᱞᱤᱴᱤ ᱦᱚᱸ ᱵᱟᱹᱱᱩᱜᱼᱟ᱾ ᱱᱤᱛ ᱟᱹᱰᱤᱜᱟᱱ ᱵᱷᱟᱜᱮ ᱰᱚᱠᱴᱚᱨ ᱞᱟᱹᱠᱛᱤ ᱜᱮᱭᱟ ᱠᱚ ᱫᱤᱥᱚᱢ ᱨᱮ᱾ ᱱᱚᱣᱟ ᱡᱩᱜᱽ ᱨᱮ ᱯᱷᱮᱠ ᱰᱚᱠᱴᱚᱨ ᱦᱚᱸᱠᱚ ᱡᱟᱹᱥᱛᱤ ᱤᱫᱤᱜ ᱠᱟᱱᱟ᱾ ᱵᱚᱞᱤᱣᱩᱰ ᱮᱠᱴᱚᱨ ᱵᱤᱠᱤ ᱠᱳᱥᱚᱞ ᱟᱨ ᱠᱮᱴᱨᱤᱱᱟ ᱠᱮᱯᱷ ᱵᱟᱯᱞᱟ ᱥᱟᱹᱜᱟᱹᱭ ᱨᱮᱠᱤᱱ ᱛᱚᱯᱚᱞᱚᱜ ᱞᱟᱹᱜᱤᱫᱟ᱾ ᱯᱷᱟᱭᱱᱟᱞ ᱟᱠᱟᱱᱟ ᱩᱱᱠᱤᱱᱟᱜ ᱵᱟᱯᱞᱟ ᱱᱤᱭᱟᱹ ᱥᱮᱨᱢᱟ ᱨᱮᱱᱟᱜ ᱰᱤᱥᱮᱢᱵᱚᱨ ᱪᱟᱸᱫᱳ ᱨᱮᱜᱮ ᱦᱩᱭᱩᱜᱼᱟ᱾ ᱥᱳᱨᱥᱮᱥ ᱠᱷᱚᱱ ᱵᱟᱰᱟᱭ ᱧᱟᱢ ᱞᱮᱱᱟ ᱩᱱᱠᱤᱱ ᱢᱩᱫᱽᱨᱮ ᱨᱤᱞᱮᱥᱚᱱᱥᱤᱯ ᱪᱟᱞᱟᱜ ᱠᱟᱱᱟ᱾ ᱱᱤᱛ ᱵᱟᱰᱟᱭ ᱧᱟᱢ ᱮᱱᱟ ᱱᱩᱠᱤᱱ ᱵᱟᱯᱞᱟ ᱥᱟᱹᱜᱟᱹᱭ ᱨᱮᱠᱤᱱ ᱛᱚᱞᱚᱜ ᱠᱟᱱᱟ᱾ ᱱᱚᱣᱟ ᱦᱚᱸ ᱴᱷᱤᱠ ᱟᱠᱟᱱᱟ, ᱵᱟᱯᱞᱟ ᱦᱤᱞᱳᱜ ᱥᱚᱵᱽᱭᱚᱥᱟᱪᱤᱣᱟᱜ ᱰᱤᱡᱟᱭᱤᱱ ᱛᱮ ᱵᱟᱯᱞᱟ ᱨᱮᱱᱟᱜ ᱟᱣᱩᱴᱯᱷᱤᱴᱥ ᱢᱮᱱᱫᱚ ᱥᱟᱹᱲᱤ ᱦᱚᱨᱚᱜᱟᱭ ᱠᱮᱴᱨᱤᱱᱟ ᱠᱮᱯᱷ᱾ ᱠᱮᱴᱨᱤᱱᱟᱣᱟᱜ ᱡᱟᱱᱟᱢ ᱦᱩᱭ ᱞᱮᱱᱟ ᱵᱨᱤᱴᱤᱥ ᱦᱚᱝᱠᱚᱝ ᱨᱮ᱾ ᱟᱭᱟᱜ ᱱᱮᱥᱱᱟᱞᱤᱴᱤ ᱫᱚ ᱵᱨᱤᱴᱤᱥ᱾ 2003 ᱨᱮ ᱵᱚᱞᱤᱣᱩᱰ ᱠᱮᱨᱤᱭᱟᱨ ᱮᱛᱚᱦᱚᱵ ᱞᱮᱫᱟᱭ᱾ ᱢᱤᱫ ᱚᱠᱛᱚ ᱤᱱᱰᱤᱭᱟᱱ ᱮᱠᱴᱨᱮᱥ ᱠᱚ ᱢᱩᱫᱽᱨᱮ ᱡᱚᱛᱚ ᱠᱷᱚᱱ ᱡᱟᱹᱥᱛᱤ ᱤᱱᱠᱟᱢ ᱴᱮᱠᱥ ᱮᱢᱮᱫ ᱠᱟᱱ ᱛᱟᱦᱮᱱᱟᱭ᱾ 2003 ᱨᱮ ᱵᱩᱢ ᱢᱩᱵᱷᱤ ᱨᱮ ᱯᱩᱭᱞᱩ ᱪᱟᱱᱥ ᱧᱟᱢ ᱞᱮᱫᱟᱭ᱾ ᱤᱱᱟᱹ ᱛᱟᱭᱱᱚᱢ ᱛᱮᱞᱮᱜᱩ ᱢᱩᱵᱷᱤ ᱢᱟᱞᱮᱥᱣᱟᱨᱤ ᱨᱮ ᱮᱠᱴᱤᱝ ᱞᱮᱫᱟᱭ᱾ ᱚᱱᱟ ᱢᱩᱵᱷᱤ ᱞᱟᱹᱜᱤᱫ ᱵᱮᱥᱴ ᱮᱠᱴᱨᱮᱥ ᱞᱟᱹᱜᱤᱫ ᱦᱚᱸᱭ ᱱᱚᱢᱤᱱᱮᱴ ᱞᱮᱱᱟ᱾ ᱩᱱᱤᱭᱟᱜ ᱡᱟᱦᱟᱸ ᱥᱩᱯᱟᱨᱦᱤᱴ ᱢᱩᱵᱷᱤ ᱢᱮᱱᱟᱜᱼᱟ, ᱚᱱᱟ ᱠᱚᱫᱚ ᱥᱚᱨᱠᱟᱨ, ᱢᱮᱱᱮ ᱯᱭᱟᱨ ᱠᱤᱭᱩᱸ ᱠᱤᱭᱟ, ᱱᱚᱢᱚᱥᱛᱮ ᱞᱚᱱᱰᱚᱱ, ᱟᱯᱱᱮ, ᱯᱟᱨᱴᱱᱟᱨ, welcome, race, Singh is king, New York, ᱟᱡᱟᱵ ᱯᱨᱮᱢ ᱠᱤ ᱜᱟᱡᱟᱵ ᱠᱟᱦᱟᱱᱤ, ᱫᱮ ᱫᱟᱱᱟ ᱫᱟᱱ, ᱨᱟᱡᱽᱱᱤᱛᱤ, ᱡᱤᱱᱫᱮᱜᱤ ᱱᱟ ᱢᱤᱞᱮᱜᱤ ᱫᱩᱵᱟᱨᱟ, ᱮᱠ ᱛᱷᱟ ᱴᱟᱭᱜᱟᱨ, ᱡᱟᱵ ᱛᱟᱠ ᱦᱮ ᱡᱟᱱ, ᱫᱷᱩᱢ 3, ᱵᱮᱝ ᱵᱮᱝ, ᱴᱟᱭᱜᱟᱨ ᱡᱤᱱᱫᱟ ᱦᱮ, ᱵᱷᱟᱨᱚᱛ᱾ ᱟᱨᱦᱚᱸ ᱟᱭᱢᱟ ᱢᱩᱵᱷᱤ ᱠᱚᱨᱮ ᱦᱚᱸᱭ ᱠᱟᱹᱢᱤ ᱟᱠᱟᱫᱟ ᱠᱮᱴᱨᱤᱱᱟ ᱠᱮᱯᱷ᱾ ᱩᱱᱤᱭᱟᱜ ᱟᱯᱠᱟᱢᱤᱝ ᱢᱩᱵᱷᱤ ᱥᱩᱨᱭᱚᱵᱚᱝᱥᱤ, ᱯᱷᱳᱱ ᱵᱩᱛᱷ ᱨᱤᱞᱤᱡᱚᱜ ᱞᱟᱹᱜᱤᱫ᱾ ᱴᱟᱭᱜᱟᱨ 3 ᱨᱮᱱᱟᱜ ᱯᱷᱤᱞᱢᱤᱝ ᱪᱟᱞᱟᱜ ᱠᱟᱱᱟ, ᱡᱟᱦᱟᱸ ᱨᱮ ᱟᱡ ᱵᱚᱞᱤᱣᱩᱰ ᱥᱩᱯᱟᱨᱥᱴᱟᱨ ᱥᱟᱞᱢᱟᱱ ᱠᱷᱟᱱᱟᱜ ᱚᱯᱳᱡᱤᱴ ᱨᱮ ᱧᱮᱞ ᱧᱟᱢᱚᱜ ᱟᱭ᱾ ᱵᱷᱤᱠᱤ ᱠᱟᱣᱥᱟᱞᱟᱜ ᱡᱟᱱᱟᱢ ᱦᱩᱭ ᱞᱮᱱᱟ ᱢᱩᱢᱵᱟᱭ ᱨᱮ᱾ ᱢᱩᱢᱵᱟᱭ ᱨᱮᱱᱟᱜ ᱨᱟᱡᱤᱵ ᱜᱟᱱᱫᱷᱤ ᱤᱱᱥᱴᱤᱴᱤᱭᱩᱴ ᱚᱯᱷ ᱴᱮᱠᱱᱳᱞᱚᱡᱤ ᱠᱷᱚᱱ ᱜᱨᱮᱡᱩᱭᱮᱴ ᱞᱮᱱᱟᱭ᱾ 2012 ᱠᱷᱚᱱ ᱟᱭᱟᱜ ᱵᱚᱞᱤᱣᱩᱰ ᱠᱮᱨᱤᱭᱟᱨ ᱮᱛᱚᱦᱚᱵ ᱞᱮᱫᱟᱭ᱾ ᱩᱱᱤ ᱯᱩᱭᱞᱩ ᱜᱮᱝᱥ ᱚᱯᱷ ᱣᱟᱥᱤᱯᱩᱨ ᱢᱩᱵᱷᱤ ᱨᱮ ᱮᱥᱤᱥᱴᱮᱱᱴ ᱰᱟᱭᱨᱮᱠᱴᱚᱨ ᱞᱮᱠᱟᱛᱮᱭ ᱠᱟᱹᱢᱤ ᱞᱮᱫᱟ᱾ ᱩᱱᱤᱭᱟᱜ ᱯᱩᱭᱞᱩ ᱢᱩᱵᱷᱤ ᱛᱟᱦᱮᱸ ᱠᱟᱱᱟ ᱞᱟᱵᱷ ᱥᱟᱵ ᱛᱮ ᱪᱤᱠᱮᱱ ᱠᱷᱩᱨᱟᱱᱟ᱾ ᱚᱱᱟ ᱢᱩᱵᱷᱤ ᱦᱤᱴ ᱞᱮᱱᱟ᱾ ᱥᱩᱯᱟᱨᱦᱤᱴ ᱢᱩᱵᱷᱤ ᱢᱟᱥᱟᱱ ᱨᱮ ᱯᱩᱭᱞᱩ ᱞᱤᱰ ᱮᱠᱴᱚᱨ ᱞᱮᱠᱟᱛᱮᱭ ᱠᱟᱹᱢᱤ ᱞᱮᱫᱟ᱾ ᱩᱱᱤᱭᱟᱜ ᱢᱩᱵᱷᱤ ᱩᱨᱤ ᱫᱟ ᱥᱟᱨᱡᱤᱠᱟᱞ ᱥᱴᱨᱟᱭᱤᱠ ᱟᱹᱰᱤ ᱜᱟᱱ ᱜᱮ ᱦᱤᱴ ᱞᱮᱱᱟ᱾ ᱵᱚᱠᱥ ᱚᱯᱷᱤᱥ ᱨᱮ ᱤᱱᱠᱟᱢ ᱛᱟᱦᱮᱸ ᱠᱟᱱᱟ 342.06 ᱠᱟᱨᱳᱨ᱾ ᱣᱤᱠᱤᱭᱟᱜ ᱟᱨᱦᱚᱸ ᱡᱟᱦᱟᱸ ᱦᱤᱴ ᱢᱩᱵᱷᱤ ᱢᱮᱱᱟᱜᱼᱟ, ᱚᱱᱟ ᱠᱚᱫᱚ ᱨᱚᱢᱚᱱ ᱨᱟᱜᱷᱚᱵ 2.0, ᱥᱚᱧᱡᱩ, ᱨᱟᱡᱤ, ᱢᱚᱱᱢᱚᱨᱡᱤᱭᱟ, ᱞᱟᱥᱴ ᱥᱴᱳᱨᱤᱥ᱾ ᱩᱱᱤᱭᱟᱜ ᱢᱟᱪ ᱮᱣᱮᱴᱮᱰ ᱢᱩᱵᱷᱤ ᱥᱚᱨᱫᱟᱨ ᱩᱫᱷᱟᱢ ᱨᱤᱞᱤᱡᱚᱜ ᱞᱟᱹᱜᱤᱫ᱾ ᱟᱨᱦᱚᱸ ᱡᱟᱦᱟᱸ ᱢᱩᱵᱷᱤ ᱠᱚ ᱨᱤᱞᱤᱡᱚᱜ ᱛᱟᱭᱟ, ᱚᱱᱟ ᱠᱚᱫᱚ ᱥᱮᱢ ᱵᱟᱦᱟᱫᱩᱨ, ᱫᱟ ᱜᱨᱮᱴ ᱤᱱᱰᱤᱭᱟᱱ ᱯᱷᱮᱢᱤᱞᱤ ᱟᱨ ᱢᱤᱥᱴᱟᱨ ᱞᱮᱞᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱤᱱᱰᱤᱭᱟᱱ ᱥᱩᱯᱟᱨ ᱞᱤᱜᱽ ᱨᱮᱱᱟᱜ 9 ᱟᱱᱟᱝ ᱢᱮᱪ ᱨᱮ ᱤᱥᱴ ᱵᱮᱝᱜᱚᱞ ᱴᱷᱮᱱ ᱠᱷᱚᱱ 3-0 ᱜᱳᱞ ᱛᱮᱠᱚ ᱡᱤᱛᱠᱟᱹᱨ ᱮᱱᱟ ᱢᱳᱦᱚᱱ ᱵᱟᱜᱟᱱ᱾ ᱟᱨ ᱢᱤᱫ ᱢᱮᱪ ᱨᱮ ᱢᱩᱢᱵᱟᱭ ᱥᱤᱴᱤ ᱴᱷᱮᱱ ᱠᱷᱚᱱ 3-1 ᱜᱳᱞ ᱛᱮᱠᱚ ᱡᱤᱛᱠᱟᱹᱨ ᱟᱠᱟᱱᱟ ᱦᱟᱭᱫᱨᱟᱵᱟᱫᱽ᱾ ᱜᱳᱣᱟ ᱨᱮᱱᱟᱜ ᱛᱤᱞᱚᱠ ᱢᱚᱭᱫᱟᱱ ᱥᱴᱮᱰᱤᱭᱟᱢ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱟᱨᱪ ᱨᱟᱭᱵᱷᱟᱞ ᱮᱴᱤᱠᱮ ᱢᱳᱦᱚᱱ ᱵᱟᱜᱟᱱ ᱟᱨ ᱤᱥᱴ ᱵᱮᱝᱜᱚᱞ᱾ ᱱᱚᱣᱟ ᱢᱮᱪ ᱨᱮ ᱮᱴᱤᱠᱮ ᱢᱳᱦᱚᱱ ᱵᱟᱜᱟᱱᱟᱜ ᱫᱟᱯᱚᱴ ᱜᱮ ᱧᱮᱞ ᱧᱟᱢ ᱮᱱᱟ᱾ ᱡᱷᱚᱛᱚ ᱠᱚᱛᱮ 3-0 ᱜᱳᱞ ᱛᱮᱠᱚ ᱦᱟᱨᱟᱣ ᱞᱮᱫ ᱠᱚᱣᱟ ᱤᱥᱴ ᱵᱮᱝᱜᱚᱞ᱾ ᱯᱷᱟᱥᱴ ᱦᱟᱯ ᱨᱮᱱᱟᱜ 22 ᱢᱤᱱᱤᱴ ᱨᱮ ᱨᱚᱭ ᱠᱨᱤᱥᱱᱟᱣᱟᱜ ᱜᱳᱞ ᱛᱮ ᱟᱨ 64 ᱢᱤᱱᱤᱴ ᱨᱮ ᱮᱢ ᱥᱤᱝ ᱟᱜ ᱜᱳᱞ ᱛᱮ ᱟᱹᱰᱤ ᱜᱟᱱ ᱜᱮ ᱮᱰᱵᱷᱟᱱᱴᱮᱡᱽ ᱨᱮᱠᱚ ᱦᱮᱡ ᱞᱮᱱᱟ ᱢᱳᱦᱚᱱ ᱵᱟᱜᱟᱱ᱾ ᱤᱱᱟᱹ ᱛᱟᱭᱚᱢ ᱯᱷᱟᱥᱴ ᱦᱟᱯ ᱨᱮᱜᱮ ᱮᱞ ᱠᱳᱞᱟᱠᱳ ᱜᱳᱞ ᱮᱢ ᱞᱮᱫᱟᱭ 23 ᱢᱤᱱᱤᱴ ᱨᱮ᱾ ᱚᱱᱟ ᱜᱳᱞ ᱮᱢ ᱠᱟᱛᱮ ᱜᱮ ᱯᱨᱟᱭ ᱟᱠᱚᱣᱟᱜ ᱡᱤᱛᱠᱟᱹᱨ ᱠᱚ ᱯᱟᱠᱠᱟ ᱞᱮᱫᱟ ᱢᱳᱦᱚᱱ ᱵᱟᱜᱟᱱ᱾ ᱱᱚᱣᱟ ᱢᱮᱪ ᱨᱮ ᱤᱥᱴ ᱵᱮᱝᱜᱚᱞᱟᱜ ᱵᱚᱞ ᱯᱚᱥᱮᱥᱚᱱ ᱛᱟᱦᱮᱸ ᱠᱟᱱᱟ 56% ᱟᱨ ᱢᱳᱦᱚᱱ ᱵᱟᱜᱟᱱᱟᱜ 44%᱾ ᱯᱟᱥ ᱮᱠᱤᱭᱩᱨᱮᱥᱤ ᱤᱥᱴ ᱵᱮᱝᱜᱚᱞᱟᱜ 81%, ᱢᱳᱦᱚᱱ ᱵᱟᱜᱟᱱᱟᱜ 80%᱾ ᱱᱤᱛ ᱮᱴᱤᱠᱮ ᱢᱳᱦᱚᱱ ᱵᱟᱜᱟᱱ ᱵᱟᱨᱭᱟ ᱢᱮᱪ ᱡᱤᱛᱠᱟᱹᱨ ᱠᱟᱛᱮ ᱜᱮ ᱯᱚᱭᱮᱱᱴ ᱴᱮᱵᱤᱞ ᱨᱮᱱᱟᱜ ᱡᱷᱚᱛᱚ ᱠᱷᱚᱱ ᱪᱮᱛᱟᱱ ᱨᱮ ᱢᱮᱱᱟᱜ ᱠᱚᱣᱟ᱾ ᱤᱥᱴ ᱵᱮᱝᱜᱚᱞ ᱢᱮᱱᱟᱜ ᱠᱚᱣᱟ 10 ᱟᱱᱟᱝ ᱴᱷᱟᱶ ᱨᱮ᱾ ᱢᱤᱫᱴᱤᱡ ᱢᱮᱪ ᱠᱚ ᱰᱨᱚ ᱟᱠᱟᱫᱟ ᱟᱨ ᱢᱤᱫᱴᱤᱡ ᱢᱮᱪ ᱠᱚ ᱦᱟᱨᱟᱣ ᱦᱚᱪᱚ ᱟᱠᱟᱫᱟ᱾ ᱜᱳᱣᱟ ᱨᱮᱱᱟᱜ ᱯᱷᱟᱛᱨᱳᱫᱟ ᱥᱴᱮᱰᱤᱭᱟᱢ ᱨᱮ ᱟᱨ ᱢᱤᱫ ᱢᱮᱪ ᱨᱮ ᱠᱷᱮᱞᱳᱰ ᱛᱩᱯᱩ ᱨᱮᱠᱤᱱ ᱟᱬᱜᱚ ᱞᱮᱱᱟ ᱢᱩᱢᱵᱟᱭ ᱥᱤᱴᱤ ᱟᱨ ᱦᱟᱭᱫᱨᱟᱵᱟᱫᱽ᱾ ᱱᱚᱣᱟ ᱢᱮᱪ ᱨᱮ ᱞᱟᱦᱟ ᱫᱷᱟᱣ ᱨᱮᱱ ᱪᱟᱢᱯᱤᱭᱟᱱ ᱢᱩᱢᱵᱟᱭ ᱥᱤᱴᱤ 3-1 ᱜᱳᱞ ᱛᱮ ᱦᱟᱨᱟᱣ ᱠᱟᱛᱮ ᱯᱚᱭᱮᱱᱴ ᱴᱮᱵᱤᱞ ᱨᱮᱱᱟᱜ ᱪᱮᱛᱟᱱ ᱥᱮᱫ ᱠᱚ ᱨᱟᱠᱟᱵ ᱦᱮᱡ ᱮᱱᱟ ᱦᱟᱭᱫᱨᱟᱵᱟᱫᱽ᱾ ᱜᱳᱞ ᱠᱚ ᱮᱢ ᱞᱮᱫᱟ ᱡᱮ ᱵᱷᱤᱠᱴᱚᱨ, ᱵᱤ ᱳᱡᱵᱮᱪᱮ ᱟᱨ ᱟᱨ ᱰᱟᱱᱩ᱾ ᱡᱚᱛᱚ ᱠᱚᱛᱮ 3-1 ᱜᱳᱞ ᱛᱮᱠᱚ ᱡᱤᱛᱠᱟᱹᱨ ᱞᱮᱱᱟ᱾ ᱱᱚᱣᱟ ᱢᱮᱪ ᱨᱮ ᱦᱟᱭᱫᱨᱟᱵᱟᱫᱟᱜ ᱵᱚᱞ ᱯᱚᱥᱮᱥᱚᱱ ᱛᱟᱦᱮᱸ ᱠᱟᱱᱟ 37%, ᱡᱟᱦᱟᱸ ᱨᱮ ᱢᱩᱢᱵᱟᱭ ᱥᱤᱴᱤᱣᱟᱜ 63%, ᱯᱟᱥ ᱮᱠᱤᱭᱩᱨᱮᱥᱤ ᱢᱩᱢᱵᱟᱭ ᱥᱤᱴᱤᱣᱟᱜ 78% ᱟᱨ ᱦᱟᱭᱫᱨᱟᱵᱟᱫᱟᱜ 64%᱾ ᱱᱤᱛ ᱢᱩᱢᱵᱟᱭ ᱥᱤᱴᱤ ᱯᱚᱭᱮᱱᱴ ᱴᱮᱵᱤᱞ ᱨᱮᱱᱟᱜ ᱯᱩᱱᱟᱹᱜ ᱨᱮ ᱟᱨ ᱦᱟᱭᱫᱨᱟᱵᱟᱫ 5 ᱟᱱᱟᱝ ᱴᱷᱟᱶ ᱨᱮ ᱢᱮᱱᱟᱜ ᱠᱚᱣᱟ᱾ ᱛᱮᱦᱮᱧ ᱜᱳᱣᱟ ᱨᱮᱱᱟᱜ GMC athletic stadium ᱨᱮ ᱠᱷᱮᱞᱳᱰ ᱛᱩᱯᱩ ᱨᱮᱠᱤᱱ ᱟᱬᱜᱚᱱᱟ ᱵᱮᱝᱜᱟᱞᱩᱨᱩ ᱟᱨ ᱠᱮᱨᱟᱞᱟ ᱵᱞᱟᱥᱴᱟᱨᱥ᱾ ᱵᱮᱝᱜᱟᱞᱩᱨᱩ 7 ᱟᱱᱟᱝ ᱴᱷᱟᱶ ᱨᱮ ᱟᱨ ᱠᱮᱨᱟᱞᱟ ᱵᱞᱟᱥᱴᱟᱨᱥ 8 ᱟᱱᱟᱝ ᱴᱷᱟᱶ ᱨᱮ ᱢᱮᱱᱟᱜ ᱠᱚᱣᱟ᱾ Sports news, Tribe TV. New Zealand ᱵᱤᱨᱩᱫᱽ ᱨᱮ ᱯᱩᱭᱞᱩ ᱴᱮᱥᱴ ᱢᱮᱪ ᱠᱷᱮᱞ ᱠᱚ ᱟᱬᱜᱚ ᱟᱠᱟᱱᱟ ᱤᱱᱰᱤᱭᱟ᱾ ᱟᱨ ᱱᱚᱣᱟ ᱢᱮᱪ ᱨᱮ ᱛᱮᱦᱮᱧ ᱫᱚ ᱯᱩᱱᱟᱹᱜ ᱢᱟᱦᱟ ᱨᱮᱱᱟᱜ ᱠᱷᱮᱞ ᱠᱟᱱᱟ ᱟᱨ ᱱᱤᱛ ᱚᱱᱟ ᱠᱷᱮᱞ ᱪᱟᱞᱟᱜ ᱠᱟᱱᱟ᱾ ᱩᱛᱛᱚᱨ ᱯᱨᱚᱫᱮᱥ ᱯᱚᱱᱚᱛ ᱨᱮᱱᱟᱜ ᱠᱟᱱᱯᱩᱨ ᱨᱮ ᱱᱤᱣᱡᱤᱞᱮᱱᱰ ᱵᱤᱨᱩᱫᱽ ᱨᱮ ᱯᱩᱭᱞᱩ ᱴᱮᱥᱴ ᱢᱮᱪ ᱠᱷᱮᱞ ᱠᱚ ᱟᱬᱜᱚ ᱟᱠᱟᱱᱟ ᱤᱱᱰᱤᱭᱟᱱ ᱠᱨᱤᱠᱮᱴ ᱴᱤᱢ᱾ ᱴᱚᱥ ᱫᱟᱲᱮ ᱠᱟᱛᱮ ᱤᱱᱰᱤᱭᱟ ᱯᱩᱭᱞᱩ ᱵᱮᱴᱤᱝ ᱠᱚ ᱦᱟᱛᱟᱣ ᱞᱮᱫᱟ᱾ ᱵᱮᱴᱤᱝ ᱦᱮᱡ ᱠᱟᱛᱮ ᱤᱱᱰᱤᱭᱟ ᱯᱩᱭᱞᱩ ᱤᱱᱤᱝᱥ ᱨᱮ 345 ᱨᱟᱱ ᱠᱚ ᱵᱮᱱᱟᱣ ᱞᱮᱫᱟ᱾ ᱥᱨᱮᱭᱟᱥ ᱟᱭᱟᱨ ᱥᱮᱧᱪᱩᱨᱤ ᱵᱮᱱᱟᱣ ᱞᱮᱫᱟᱭ, 105 ᱨᱟᱱ ᱵᱮᱱᱟᱣ ᱠᱟᱛᱮ ᱟᱣᱩᱴ ᱞᱮᱱᱟᱭ᱾ ᱢᱟᱭᱟᱝᱠ ᱟᱜᱟᱨᱣᱟᱞ 13, ᱥᱩᱢᱚᱱ ᱜᱤᱞ 52, ᱪᱮᱛᱮᱥᱣᱚᱨ ᱯᱩᱡᱟᱨᱟ 26, ᱟᱡᱤᱝᱠᱟ ᱨᱟᱦᱟᱱᱮ 35, ᱨᱚᱵᱤᱱᱫᱨᱚ ᱡᱟᱫᱮᱡᱟ 50, ᱨᱤᱫᱷᱤᱢᱟᱱ ᱥᱟᱦᱟ 1, ᱨᱚᱵᱤᱪᱚᱱᱫᱨᱚᱱ ᱚᱥᱣᱤᱱ 38, ᱚᱠᱥᱚᱨ ᱯᱟᱴᱮᱞ 3, ᱩᱢᱮᱥ ᱭᱟᱫᱚᱵ 10 ᱟᱨ ᱤᱥᱟᱱᱛ ᱥᱚᱨᱢᱟ ᱢᱤᱫᱴᱤᱡ ᱨᱟᱱ ᱦᱚᱸ ᱵᱟᱭ ᱵᱮᱱᱟᱣ ᱫᱟᱲᱮ ᱞᱮᱫᱟ᱾ ᱱᱤᱣᱡᱤᱞᱮᱱᱰ ᱠᱷᱚᱱ ᱴᱤᱢ ᱥᱟᱣᱫᱤ ᱢᱚᱬᱮ ᱜᱚᱴᱟᱝ, ᱠᱟᱭᱤᱞ ᱡᱮᱢᱤᱥᱚᱱ ᱯᱮᱭᱟ ᱟᱨ ᱟᱡᱟᱡᱽ ᱯᱟᱴᱮᱞ ᱵᱟᱨᱭᱟ ᱣᱤᱠᱮᱴ ᱦᱟᱛᱟᱣ ᱞᱮᱫᱟ᱾ ᱤᱱᱟᱹ ᱛᱟᱭᱚᱢ ᱱᱤᱣᱡᱤᱞᱮᱱᱰ ᱵᱮᱴᱤᱝ ᱦᱮᱡ ᱠᱟᱛᱮ ᱯᱳᱭᱞᱳ ᱤᱱᱤᱝᱥ ᱨᱮ 296 ᱨᱟᱱ ᱵᱮᱱᱟᱣ ᱠᱟᱛᱮ ᱚᱞ ᱟᱣᱩᱴ ᱞᱮᱱᱟ ᱠᱚ᱾ ᱴᱚᱢ ᱞᱟᱛᱷᱟᱢ 95, will young 89, ᱠᱮᱱ ᱣᱤᱞᱤᱭᱟᱢᱥᱚᱱ 18, ᱨᱚᱥ ᱴᱮᱞᱚᱨ 11, ᱦᱮᱱᱨᱤ ᱱᱤᱠᱳᱞᱥ 2, ᱴᱚᱢ ᱵᱞᱟᱱᱰᱟᱨ 13, ᱨᱟᱪᱤᱱ ᱨᱚᱵᱤᱱᱫᱨᱚ 13, ᱠᱟᱭᱤᱞ ᱡᱮᱢᱤᱥᱚᱱ 23, ᱴᱤᱢ ᱥᱟᱣᱫᱤ 5, ᱣᱤᱞᱤᱭᱟᱢ ᱥᱚᱢᱟᱨᱣᱤᱞᱤ 6 ᱟᱨ ᱟᱡᱟᱡᱽ ᱯᱟᱴᱮᱞ 5 ᱨᱟᱱ ᱵᱮᱱᱟᱣ ᱞᱮᱫᱟᱭ᱾ ᱤᱱᱰᱤᱭᱟ ᱠᱷᱚᱱ ᱡᱚᱛᱚ ᱠᱷᱚᱱ ᱵᱷᱟᱜᱮ ᱵᱚᱞᱤᱝ ᱞᱮᱫᱟᱭ ᱞᱮᱯᱷᱴ ᱟᱨᱢ ᱥᱯᱤᱱᱟᱨ ᱚᱠᱥᱚᱨ ᱯᱟᱴᱮᱞ, ᱢᱚᱬᱮ ᱜᱚᱴᱟᱝ ᱣᱤᱠᱮᱴ ᱦᱟᱛᱟᱣ ᱞᱮᱫᱟᱭ᱾ ᱨᱚᱵᱤᱪᱚᱱᱫᱨᱚᱱ ᱚᱥᱣᱤᱱ ᱯᱮᱭᱟ, ᱨᱚᱵᱤᱱᱫᱨᱚ ᱡᱟᱫᱮᱡᱟ ᱢᱤᱫᱴᱤᱡ ᱟᱨ ᱩᱢᱮᱥ ᱭᱟᱫᱚᱵ ᱢᱤᱫᱴᱤᱡ ᱣᱤᱠᱮᱴ ᱦᱟᱛᱟᱣ ᱞᱮᱫᱟᱭ᱾ ᱤᱥᱟᱱᱛ ᱥᱚᱨᱢᱟ ᱯᱳᱭᱞᱳ ᱤᱱᱤᱝᱥ ᱨᱮ ᱢᱤᱫᱴᱤᱡ ᱣᱤᱠᱮᱴ ᱦᱚᱸ ᱵᱟᱭ ᱧᱟᱢ ᱟᱠᱟᱫᱟ᱾ ᱤᱱᱟᱹ ᱛᱟᱭᱚᱢ ᱥᱮᱠᱮᱱᱰ ᱤᱱᱤᱝᱥ ᱨᱮ ᱤᱱᱰᱤᱭᱟ ᱵᱮᱴᱤᱝ ᱦᱮᱡ ᱠᱟᱛᱮ ᱱᱤᱛ ᱫᱷᱟᱹᱵᱤᱡ ᱛᱮ ᱢᱚᱬᱮ ᱜᱚᱴᱟᱝ ᱣᱤᱠᱮᱴ ᱨᱮ 61 ᱨᱟᱱ ᱠᱚ ᱵᱮᱱᱟᱣ ᱦᱟᱛᱟᱲ ᱠᱟᱫᱟ᱾ ᱢᱟᱭᱟᱝᱠ ᱟᱜᱟᱨᱣᱟᱞ 17, ᱥᱩᱵᱢᱚᱱ ᱜᱤᱞ 1, ᱪᱮᱛᱮᱥᱣᱚᱨ ᱯᱩᱡᱟᱨᱟ 22, ᱚᱡᱤᱝᱠᱭᱟ ᱨᱟᱦᱟᱱᱮ 4 ᱟᱨ ᱨᱚᱵᱤᱱᱫᱨᱚ ᱡᱟᱫᱮᱡᱟ 0 ᱨᱟᱱ ᱵᱮᱱᱟᱣ ᱠᱟᱛᱮ ᱟᱣᱩᱴ ᱠᱟᱱᱟ ᱠᱚ᱾ ᱠᱨᱤᱡᱽ ᱨᱮ ᱢᱮᱱᱟᱜ ᱠᱤᱱᱟ ᱥᱨᱮᱭᱟᱥ ᱟᱭᱭᱟᱨ ᱟᱨ ᱨᱚᱵᱤᱪᱚᱱᱫᱨᱚᱱ ᱚᱥᱣᱤᱱ᱾ ᱥᱨᱮᱭᱟᱥ ᱟᱭᱭᱟᱨ 10 ᱨᱟᱱ ᱟᱨ ᱨᱚᱵᱤᱪᱚᱱᱫᱨᱚᱱ ᱚᱥᱣᱤᱱ 6 ᱨᱟᱱ ᱵᱮᱱᱟᱣ ᱠᱟᱛᱮ ᱠᱨᱤᱡᱽ ᱨᱮ ᱢᱮᱱᱟᱜ ᱠᱤᱱᱟ᱾ ᱱᱤᱣᱡᱤᱞᱮᱱᱰ ᱨᱮᱱ ᱯᱷᱟᱥᱴ ᱵᱚᱞᱟᱨ ᱴᱤᱢ ᱥᱟᱣᱫᱤ ᱟᱨ ᱠᱟᱭᱤᱞ ᱡᱮᱢᱤᱥᱚᱱ ᱵᱟᱨᱭᱟ ᱠᱟᱛᱮ ᱣᱤᱠᱮᱴ ᱠᱤᱱ ᱦᱟᱛᱟᱣ ᱠᱟᱫᱟ᱾ ᱟᱡᱟᱡᱽ ᱯᱟᱴᱮᱞ ᱢᱤᱫᱴᱤᱡ ᱣᱤᱠᱮᱴ ᱦᱟᱛᱟᱣ ᱠᱟᱫᱟᱭ᱾ ᱤᱱᱰᱤᱭᱟ 4 ᱢᱟᱦᱟ ᱨᱮᱱᱟᱜ ᱠᱷᱮᱞ ᱨᱮ 234 ᱨᱟᱱ ᱵᱮᱱᱟᱣ ᱞᱮᱫᱟ ᱠᱚ ᱟᱨ 234 ᱨᱟᱱ ᱵᱮᱱᱟᱣ ᱠᱟᱛᱮ ᱰᱤᱠᱞᱮᱭᱟᱨ ᱠᱟᱫᱟ ᱠᱚ᱾ ᱮᱭᱟᱭ ᱜᱚᱴᱟᱝ ᱣᱤᱠᱮᱴ ᱧᱩᱨᱦᱟᱹ ᱞᱮᱱ ᱛᱟᱠᱚᱣᱟ᱾ ᱟᱨ ᱱᱤᱛ ᱱᱤᱣᱡᱤᱞᱮᱱᱰᱟᱜ ᱢᱩᱪᱟᱹᱫ ᱫᱤᱱ ᱨᱮ ᱜᱟᱯᱟ ᱡᱟᱦᱟᱸ ᱢᱩᱪᱟᱹᱫ ᱠᱷᱮᱞ ᱢᱮᱱᱟᱜᱼᱟ, ᱢᱩᱪᱟᱹᱫ ᱢᱟᱦᱟ ᱨᱮᱱᱟᱜ ᱠᱷᱮᱞ, ᱟᱨ 280 ᱨᱟᱱ ᱫᱚᱨᱠᱟᱨ ᱛᱟᱠᱚ ᱱᱤᱣᱡᱤᱞᱮᱱᱰ ᱡᱤᱛᱠᱟᱹᱨ ᱞᱟᱹᱜᱤᱫ᱾ ᱤᱱᱰᱤᱭᱟ 234 ᱨᱟᱱ ᱵᱮᱱᱟᱣ ᱠᱟᱛᱮ ᱰᱤᱠᱞᱮᱭᱟᱨ ᱠᱚ ᱮᱢ ᱠᱟᱫᱟ᱾ ᱱᱤᱣᱡᱤᱞᱮᱱᱰ ᱛᱮᱦᱮᱧ ᱵᱮᱴᱤᱝ ᱦᱮᱡ ᱠᱟᱛᱮ 4 ᱨᱟᱱ ᱜᱮᱠᱚ ᱵᱮᱱᱟᱣ ᱫᱟᱲᱮ ᱠᱟᱫᱟ ᱟᱨ ᱢᱤᱫᱴᱤᱡ ᱣᱤᱠᱮᱴ ᱧᱩᱨᱦᱟᱹ ᱟᱠᱟᱱ ᱛᱟᱠᱚᱣᱟ᱾ ᱨᱚᱵᱤᱪᱚᱱᱫᱨᱚᱱ ᱚᱥᱣᱤᱱ ᱚᱱᱟ ᱣᱤᱠᱮᱴ ᱦᱟᱛᱟᱣ ᱠᱟᱫᱟᱭ᱾ ᱤᱱᱰᱤᱭᱟ ᱦᱚᱸ ᱢᱩᱪᱟᱹᱫ ᱥᱮᱫ ᱛᱮᱦᱮᱧ ᱟᱹᱰᱤ ᱪᱮᱦᱨᱟ ᱠᱚ ᱵᱮᱴᱤᱝ ᱞᱮᱫᱟ᱾ ᱥᱨᱮᱭᱟᱥ ᱟᱭᱭᱟᱨ ᱡᱚᱛᱚ ᱠᱷᱚᱱ ᱡᱟᱹᱥᱛᱤ 65 ᱨᱟᱱ ᱵᱮᱱᱟᱣ ᱞᱮᱫᱟᱭ, ᱩᱱᱤᱜᱮ ᱯᱷᱟᱥᱴ ᱤᱱᱤᱝᱥ ᱨᱮᱦᱚᱸ ᱥᱮᱧᱪᱩᱨᱤ ᱵᱮᱱᱟᱣ ᱞᱮᱫᱟᱭ ᱥᱨᱮᱭᱟᱥ ᱟᱭᱭᱟᱨ᱾ ᱟᱨᱦᱚᱸ ᱡᱟᱦᱟᱸᱭ ᱵᱷᱟᱜᱮ ᱠᱚ ᱵᱮᱴᱤᱝ ᱠᱟᱫᱟ ᱩᱱᱠᱩ ᱫᱚ ᱨᱤᱫᱷᱤᱢᱟᱱ ᱥᱟᱦᱟ 61 ᱨᱟᱱ ᱵᱮᱱᱟᱣ ᱠᱟᱛᱮ not out ᱛᱟᱦᱮᱸ ᱠᱟᱱᱟᱭ᱾ ᱚᱠᱥᱚᱨ ᱯᱟᱴᱮᱞ 28 ᱨᱟᱱ ᱵᱮᱱᱟᱣ ᱠᱟᱛᱮ not out ᱛᱟᱦᱮᱸ ᱠᱟᱱᱟᱭ᱾ ᱨᱚᱵᱤᱪᱚᱱᱫᱨᱚᱱ ᱚᱥᱣᱤᱱ ᱦᱚᱸ ᱢᱩᱪᱟᱹᱫ ᱥᱮᱫ ᱦᱮᱡ ᱠᱟᱛᱮ 32 ᱨᱟᱱ ᱵᱮᱱᱟᱣ ᱞᱮᱫᱟᱭ᱾ ᱚᱱᱟ ᱟᱹᱰᱤ ᱢᱩᱪᱟᱹᱫ ᱥᱮᱫ ᱡᱟᱦᱟᱸ ᱞᱳᱣᱟᱨ ᱚᱨᱰᱟᱨ ᱨᱮᱱ ᱵᱮᱴᱥᱢᱮᱱ ᱚᱱᱟ ᱠᱚ ᱟᱹᱰᱤ ᱠᱨᱩᱥᱤᱭᱟᱞ ᱜᱮᱢ ᱠᱚ ᱠᱷᱮᱞ ᱞᱮᱫᱟ ᱠᱚ ᱟᱨ ᱩᱱᱠᱩ ᱠᱷᱟᱹᱛᱤᱨ ᱜᱮ ᱱᱚᱝᱠᱟ ᱢᱤᱫᱴᱟᱝ ᱴᱟᱨᱜᱮᱴ ᱠᱚ ᱫᱚᱦᱚ ᱫᱟᱲᱮ ᱠᱟᱣᱫᱟ ᱤᱱᱰᱤᱭᱟ᱾ ᱱᱤᱛᱚᱜ ᱡᱟᱦᱟᱸ ᱥᱤᱪᱩᱭᱮᱥᱚᱱ ᱢᱮᱱᱟᱜᱼᱟ ᱚᱱᱟᱨᱮ ᱧᱮᱞᱚᱜ ᱠᱟᱱᱟ ᱤᱱᱰᱤᱭᱟᱣᱟᱜ ᱣᱤᱱᱤᱝ ᱯᱨᱚᱵᱟᱵᱤᱞᱤᱴᱤ ᱢᱮᱱᱟᱜᱼᱟ 66%, ᱡᱟᱦᱟᱸ ᱨᱮ ᱱᱤᱭᱩᱡᱤᱞᱮᱱᱰᱟᱜ ᱢᱚᱴᱮ 5% ᱟᱨ ᱰᱨᱚ ᱨᱮᱱᱟᱜ ᱯᱨᱚᱵᱟᱵᱤᱞᱤᱴᱤ ᱢᱮᱱᱟᱜᱼᱟ 29%᱾ ᱜᱟᱯᱟ ᱫᱚ ᱢᱩᱪᱟᱹᱫ ᱢᱟᱦᱟ ᱨᱮᱱᱟᱜ ᱠᱷᱮᱞ ᱦᱩᱭᱩᱜᱼᱟ᱾ ᱧᱮᱞ ᱠᱟᱫᱟ ᱵᱚᱱ ᱜᱞᱳᱵᱟᱞ ᱟᱯᱰᱮᱴ ᱨᱮᱱᱟᱜ ᱠᱷᱚᱵᱚᱨ ᱠᱚ᱾ ᱱᱤᱛ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱯᱚᱨᱮᱨ ᱦᱟᱯᱛᱟ ᱟᱨᱚᱧ ᱨᱩᱣᱟᱹᱲ ᱦᱤᱡᱩᱜᱼᱟ ᱱᱚᱣᱟ ᱚᱠᱛᱚ ᱨᱮᱜᱮ᱾ ᱛᱮᱦᱮᱧ ᱫᱚ ᱵᱤᱫᱟᱹᱭᱤᱧ ᱦᱟᱛᱟᱣ ᱮᱫᱟ᱾ ᱥᱟᱱᱟᱢ ᱠᱚᱜᱮ ᱮᱱᱠᱷᱟᱱ ᱵᱷᱟᱜᱮ ᱛᱟᱦᱮᱱ ᱯᱮ, ᱵᱮᱥ ᱛᱟᱦᱮᱱ ᱯᱮ᱾ ᱢᱟ ᱮᱱᱠᱷᱟᱱ ᱡᱚᱦᱟᱨ᱾